ᱡᱷᱤᱞᱟᱹ ᱡᱷᱤᱞᱟᱹ ᱵᱮᱱ ᱫᱟᱬᱟ ᱠᱮᱫᱟ ᱵᱟ, ᱠᱷᱤᱞᱟᱹ ᱠᱷᱤᱞᱟᱹ ᱵᱮᱱ ᱴᱳᱴᱳᱞ ᱠᱮᱫᱟ ᱵᱟ᱾ ᱡᱷᱤᱞᱟᱹ ᱡᱷᱤᱞᱟᱹ ᱵᱮᱱ ᱫᱟᱬᱟ ᱠᱮᱫᱟ ᱵᱟ, ᱠᱷᱤᱞᱟᱹ ᱠᱷᱤᱞᱟᱹ ᱵᱮᱱ ᱴᱳᱴᱳᱞ ᱠᱮᱫᱟ ᱵᱟ᱾ ᱛᱷᱟᱱᱟ ᱛᱷᱟᱱᱟ ᱵᱮᱱ ᱰᱟᱹᱨᱤ ᱠᱮᱫᱟ ᱵᱟ, ᱛᱚᱠᱚᱨ ᱛᱟᱞᱮ ᱵᱟ ᱨᱟᱡᱽ ᱜᱟᱹᱫᱤ ᱫᱚ, ᱛᱚᱠᱚᱨ ᱛᱟᱞᱮ ᱵᱟ ᱥᱚᱱᱟ ᱯᱟᱴᱟ ᱫᱚ, ᱛᱚᱠᱚᱨ ᱛᱟᱞᱮ ᱵᱟ ᱨᱟᱡᱽ ᱜᱟᱹᱫᱤ ᱫᱚ, ᱛᱚᱠᱚᱨ ᱛᱟᱞᱮ ᱵᱟ ᱥᱚᱱᱟ ᱯᱟᱴᱟ ᱫᱚ᱾ ᱦᱟᱭ ᱠᱳᱨᱴ ᱨᱮ ᱱᱟᱠᱚᱴ ᱟᱠᱟᱱᱟ, ᱡᱚᱡᱽ ᱠᱳᱨᱴ ᱨᱮ ᱡᱚᱵᱚᱛ ᱟᱠᱟᱱᱟ᱾ ᱦᱟᱭ ᱠᱳᱨᱴ ᱨᱮ ᱱᱟᱠᱚᱴ ᱟᱠᱟᱱᱟ, ᱡᱚᱡᱽ ᱠᱳᱨᱴ ᱨᱮ ᱡᱚᱵᱚᱛ ᱟᱠᱟᱱᱟ᱾ ᱱᱩᱰᱩᱝ ᱟᱞᱮ ᱵᱮᱱ ᱨᱟᱡᱽ ᱜᱟᱹᱫᱤ ᱫᱚ, ᱵᱟᱦᱮᱨ ᱟᱞᱮ ᱵᱮᱱ ᱥᱚᱱᱟ ᱯᱟᱴᱟ᱾ ᱱᱩᱰᱩᱝ ᱟᱞᱮ ᱵᱮᱱ ᱨᱟᱡᱽ ᱜᱟᱹᱫᱤ ᱫᱚ, ᱵᱟᱦᱮᱨ ᱟᱞᱮ ᱵᱮᱱ ᱥᱚᱱᱟ ᱯᱟᱴᱟ ᱫᱚ᱾ ᱫᱷᱟᱹᱨᱛᱤ ᱢᱟᱱᱣᱟ ᱞᱮ ᱮᱵᱷᱮᱱᱮᱱᱟ ᱵᱟ, ᱠᱟᱹᱞᱤᱭᱟᱹ ᱨᱮ ᱥᱚᱱᱟ ᱞᱮ ᱪᱤᱨᱜᱟᱹᱞᱮᱱᱟ᱾ ᱫᱷᱟᱹᱨᱛᱤ ᱢᱟᱱᱣᱟ ᱞᱮ ᱮᱵᱷᱮᱱᱮᱱᱟ ᱵᱟ, ᱠᱟᱹᱞᱤᱭᱟᱹ ᱥᱚᱱᱟ ᱞᱮ ᱪᱤᱨᱜᱟᱹᱞ᱾ ᱱᱩᱰᱩᱝ ᱟᱞᱮ ᱵᱮᱱ ᱨᱟᱡᱽ ᱜᱟᱹᱫᱤ ᱫᱚ, ᱵᱟᱦᱮᱨ ᱟᱞᱮ ᱵᱮᱱ ᱥᱚᱱᱟ ᱯᱟᱴᱟ ᱫᱚ᱾ ᱱᱩᱰᱩᱝ ᱟᱞᱮ ᱵᱮᱱ ᱨᱟᱡᱽ ᱜᱟᱹᱫᱤ ᱫᱚ, ᱵᱟᱦᱮᱨ ᱟᱞᱮ ᱵᱮᱱ ᱥᱚᱱᱟ ᱯᱟᱴᱟ ᱫᱚ᱾ ᱪᱟᱞ ᱟᱞᱮ ᱵᱮᱱ ᱨᱟᱡᱽ ᱜᱟᱹᱫᱤ ᱫᱚ, ᱱᱤᱢᱟ ᱟᱞᱮ ᱵᱮᱱ ᱥᱚᱱᱟ ᱯᱟᱴᱟ ᱫᱚ᱾ ᱪᱟᱞ ᱟᱞᱮ ᱵᱮᱱ ᱨᱟᱡᱽ ᱜᱟᱹᱫᱤ ᱫᱚ, ᱱᱤᱢᱟ ᱟᱞᱮ ᱵᱮᱱ ᱥᱚᱱᱟ ᱯᱟᱴᱟ ᱫᱚ᱾ ᱟᱫᱚ ᱦᱚᱸᱜᱼᱚ ᱱᱤᱭᱟᱹ ᱠᱟᱛᱷᱟ ᱫᱚ ᱟᱵᱚᱣᱟᱜ ᱱᱤᱛᱤ ᱨᱮ, ᱱᱤᱭᱚᱢ ᱨᱮ ᱜᱩᱨᱩ ᱠᱚ ᱞᱟᱹᱭ ᱟᱹᱜᱩ ᱟᱠᱟᱫᱟ᱾ ᱟᱫᱚ ᱚᱱᱟ ᱠᱟᱛᱷᱟ ᱜᱮ ᱢᱤᱫᱴᱮᱡ ᱨᱟᱹᱲ ᱟᱛᱮᱧ ᱞᱟᱹᱭ ᱠᱮᱫ ᱛᱟᱵᱚᱱᱟ᱾ ᱟᱫᱚ ᱟᱵᱚ ᱱᱤᱭᱟᱹ ᱵᱷᱟᱨᱚᱛ ᱫᱤᱥᱚᱢ ᱨᱮᱱ ᱟᱵᱚ ᱥᱟᱱᱛᱷᱟᱞ ᱦᱚᱯᱚᱱ ᱥᱮ ᱟᱹᱫᱤᱵᱟᱹᱥᱤ ᱥᱟᱱᱛᱷᱟᱞ, ᱟᱵᱚ ᱱᱤᱭᱟᱹ ᱵᱷᱟᱨᱚᱛ ᱫᱤᱥᱚᱢ ᱨᱮ ᱮᱱᱟᱱ ᱠᱷᱚᱡ ᱨᱮᱱ ᱠᱟᱱᱟ ᱵᱚ᱾ ᱟᱫᱚ ᱟᱵᱚᱣᱟᱜ ᱦᱚᱸ ᱦᱚᱠ ᱢᱮᱱᱟᱜᱼᱟ ᱱᱤᱭᱟᱹ ᱵᱷᱟᱨᱚᱛ ᱫᱤᱥᱚᱢ ᱨᱮ ᱨᱟᱡᱽ ᱨᱮ ᱫᱩᱲᱩᱵ ᱞᱟᱹᱜᱤᱫ ᱨᱮᱱᱟᱜ ᱟᱢ ᱦᱚᱸ ᱢᱮᱱᱟᱜ ᱛᱟᱵᱚᱱ ᱜᱮᱭᱟ᱾ ᱟᱫᱚ ᱟᱵᱚᱣᱟᱜ ᱮᱠᱛᱟ ᱵᱟᱝᱛᱮ ᱚᱱᱟ ᱛᱮᱜᱮ ᱛᱮᱦᱮᱧ ᱫᱷᱟᱹᱵᱤᱡ ᱨᱟᱡᱽ ᱜᱟᱹᱫᱤ ᱨᱮ ᱫᱚ ᱵᱟᱵᱚ ᱫᱩᱲᱩᱵ ᱫᱟᱲᱮ ᱠᱟᱣᱫᱟ᱾ ᱟᱫᱚ ᱵᱟᱹᱭ ᱵᱟᱹᱭ ᱛᱮ ᱥᱚᱨᱠᱟᱨ ᱱᱤᱛᱚᱜ ᱮ ᱧᱮᱞ ᱧᱟᱢᱮᱫ ᱵᱚᱱᱟ, ᱟᱹᱰᱤ ᱱᱟᱯᱟᱭ᱾ ᱟᱫᱚ ᱱᱤᱭᱟᱹ ᱠᱚᱜᱮ ᱥᱟᱱᱟᱢ ᱦᱚᱲ ᱟᱵᱚ ᱵᱚ ᱵᱩᱡᱷᱟᱹᱣᱟ, ᱟᱵᱚ ᱦᱚᱸ ᱨᱟᱡᱽ ᱜᱟᱹᱫᱤ, ᱟᱵᱚ ᱚᱱᱟ ᱯᱷᱮᱰ ᱨᱮᱦᱚᱸ ᱵᱚ ᱪᱟᱞᱟᱣ ᱫᱟᱲᱮᱭᱟᱜ ᱠᱟᱱᱟ ᱟᱨ ᱵᱚ ᱫᱩᱲᱩᱵ ᱫᱟᱲᱮᱭᱟᱜ ᱠᱟᱱᱟ᱾ ᱛᱚ ᱱᱚᱝᱠᱟᱱ ᱱᱚᱝᱠᱟᱱ ᱥᱚᱢᱚᱥᱥᱟ ᱟᱵᱚ ᱥᱟᱱᱛᱷᱟᱞ ᱟᱹᱫᱤᱵᱟᱹᱥᱤ ᱨᱮᱦᱚᱸ ᱢᱮᱱᱟᱜ ᱛᱟᱵᱚᱱᱟ᱾ ᱱᱤᱭᱟᱹ ᱠᱟᱛᱷᱟᱧ ᱢᱮᱱ ᱠᱮᱫ ᱛᱟᱵᱚᱱᱟ, ᱱᱤᱭᱟᱹ ᱜᱩᱨᱩ ᱠᱟᱛᱷᱟ ᱠᱟᱱᱟ᱾ ᱟᱨ ᱥᱟᱥᱛᱚᱨ ᱨᱮ ᱢᱮᱱᱫᱟ, ᱡᱚᱭ ᱢᱟᱛᱟ ᱡᱚᱜᱚᱛ ᱢᱟᱛᱟ, ᱫᱷᱟᱹᱨᱛᱤᱢ ᱥᱤᱨᱡᱟᱹᱣ ᱞᱮᱫᱟ ᱡᱚᱜᱚᱛ ᱢᱟᱛᱟ᱾ ᱡᱚᱭ ᱢᱟᱛᱟ ᱡᱚᱜᱚᱛ ᱢᱟᱛᱟ, ᱫᱷᱟᱹᱨᱛᱤᱢ ᱥᱤᱨᱡᱟᱹᱣ ᱞᱮᱫᱟ ᱡᱚᱜᱚᱛ ᱢᱟᱛᱟ᱾ ᱛᱤ ᱨᱮᱦᱚᱸᱢ ᱦᱟᱹᱲᱤᱭᱮᱱᱟ, ᱡᱟᱸᱜᱟ ᱨᱮᱦᱚᱸᱢ ᱵᱤᱲᱤᱭᱮᱱᱟ, ᱨᱟᱢ ᱵᱩᱞᱤ ᱨᱚᱲ ᱫᱚ ᱞᱟᱲᱟᱭᱮᱱᱟ᱾ ᱫᱮᱵᱩᱱ ᱢᱚᱱᱛᱚᱨᱟ ᱥᱟᱛ ᱥᱤᱵ ᱵᱩᱢ ᱵᱩᱢ ᱱᱟᱨᱟᱭᱚᱱ ᱱᱟᱨᱟᱭᱚᱱ, ᱵᱷᱟᱨᱚᱛ ᱵᱚᱨᱚᱥ ᱨᱮ ᱨᱟᱢ ᱵᱩᱞᱤ ᱨᱚᱲ ᱫᱚ ᱨᱩᱣᱟᱹᱲ ᱦᱤᱡᱩᱜᱼᱟ᱾ ᱟᱫᱚ ᱦᱚᱸᱜᱼᱚ ᱱᱤᱭᱟᱹ ᱠᱚ ᱠᱟᱛᱷᱟ ᱜᱩᱨᱩ ᱠᱚ ᱞᱟᱹᱭ ᱟᱹᱜᱩ ᱠᱟᱫᱟ᱾ ᱟᱫᱚ ᱢᱤᱫ ᱫᱤᱱ ᱦᱤᱞᱳᱜ ᱨᱮ ᱱᱤᱭᱟᱹ ᱫᱤᱥᱚᱢ, ᱟᱵᱚ ᱵᱷᱟᱨᱚᱛ ᱫᱤᱥᱚᱢ ᱨᱮ ᱢᱮᱱᱟᱜ ᱵᱚᱱᱟ, ᱱᱤᱭᱟᱹ ᱫᱚ ᱮᱱᱟᱱᱚᱜ ᱨᱟᱢ ᱞᱚᱠᱠᱷᱚᱱ ᱠᱤᱱ ᱵᱚᱱᱚᱵᱟᱥ ᱠᱟᱱᱟ᱾ ᱟᱫᱚ ᱩᱱᱠᱤᱱ ᱜᱮ ᱦᱟᱸᱜ, ᱩᱱᱠᱤᱱᱟᱜ ᱥᱚᱢᱚᱭ ᱦᱩᱭ ᱞᱮᱱᱠᱷᱟᱱ ᱱᱤᱭᱟᱹ ᱟᱨᱦᱚᱸ ᱨᱟᱢᱟᱜ ᱨᱟᱡᱽ ᱜᱮ ᱦᱩᱭᱩᱜᱼᱟ ᱱᱤᱭᱟᱹ ᱵᱷᱟᱨᱚᱛ ᱫᱤᱥᱚᱢ ᱫᱚ᱾ ᱚᱱᱠᱟᱛᱮ ᱜᱩᱨᱩ ᱠᱚ ᱞᱟᱹᱭ ᱟᱹᱜᱩ ᱟᱠᱟᱫ ᱛᱟᱵᱚᱱ ᱛᱮ ᱨᱟᱢ ᱞᱚᱠᱠᱷᱚᱱ ᱡᱮ ᱢᱮᱱᱟᱜ ᱠᱤᱱ, ᱩᱱᱠᱤᱱᱟᱜ ᱱᱤᱛᱤ ᱱᱤᱭᱚᱢ ᱞᱮᱠᱟᱛᱮ ᱟᱵᱚ ᱥᱟᱱᱛᱟᱲ ᱵᱷᱤᱛᱨᱤ ᱨᱮᱦᱚᱸ ᱟᱭᱢᱟ ᱰᱷᱮᱨ ᱵᱚᱞᱚ ᱟᱠᱟᱱᱟ᱾ ᱛᱚ ᱟᱵᱚ ᱵᱚ ᱪᱟᱞᱟᱣ ᱵᱟᱱᱟᱣ ᱮᱫᱟ ᱩᱱᱠᱤᱱ ᱫᱚ᱾ ᱚᱱᱠᱟ ᱞᱮᱠᱟᱛᱮ ᱩᱱᱠᱤᱱ ᱟᱵᱚ ᱦᱚᱸ ᱟᱵᱚᱨᱮᱱ ᱠᱟᱱᱟ ᱠᱤᱱ, ᱟᱫᱚ ᱟᱵᱚ ᱦᱚᱸᱵᱚ ᱢᱟᱱᱟᱣ ᱫᱟᱲᱮᱭᱟᱠᱤᱱ ᱠᱟᱱᱟ᱾ ᱟᱨ ᱟᱵᱚᱣᱟᱜ ᱱᱤᱛᱤ ᱱᱤᱭᱚᱢ ᱨᱮ ᱢᱮᱱᱟᱜᱼᱟ, ᱥᱟᱥᱛᱚᱨ ᱨᱮᱦᱚᱸ ᱢᱮᱱᱟᱜᱼᱟ, ᱱᱤᱭᱚᱢ ᱨᱮᱦᱚᱸ ᱢᱮᱱᱟᱜᱼᱟ᱾ ᱟᱫᱚ ᱟᱵᱚ ᱛᱮ ᱟᱵᱚ ᱵᱚ ᱮᱴᱟᱜᱚᱜ ᱠᱟᱱ ᱱᱤᱭᱟᱹ ᱫᱚ ᱛᱷᱚᱲᱟ ᱜᱟᱱ ᱵᱟᱝ ᱢᱚᱡᱚᱜᱚᱜ ᱠᱟᱱᱟ᱾ ᱟᱫᱚ ᱟᱨ ᱠᱷᱟᱡ ᱫᱚ ᱟᱵᱚ ᱩᱱᱠᱤᱱᱟᱜ ᱟᱹᱨᱤᱪᱟᱹᱞᱤ ᱨᱮᱱ ᱥᱟᱱᱛᱟᱲ ᱦᱚᱯᱚᱱ ᱠᱟᱱᱟ ᱵᱚᱱ᱾ ᱟᱪᱪᱷᱟ, ᱦᱮᱸᱫᱟ ᱵᱟ, ᱟᱪᱪᱷᱟ, ᱟᱵᱚ ᱵᱚᱱ ᱨᱟᱹᱜᱷᱩᱠᱩᱞ ᱠᱟᱱᱟ, ᱨᱟᱢ ᱫᱚ ᱟᱵᱚ ᱩᱱᱤ ᱨᱮᱱ ᱵᱚᱝᱥᱚ ᱠᱟᱱᱟ ᱵᱚᱱ, ᱵᱟᱝ? ᱦᱮᱸ, ᱟᱫᱚ ᱱᱚᱰᱮ ᱠᱚ ᱢᱮᱱ ᱮᱫᱟ, ᱚᱱᱠᱟᱭ ᱫᱟᱠᱚ, ᱡᱩᱫᱤ ᱟᱵᱚ ᱮᱱᱛᱮ ᱨᱟᱢ ᱵᱚᱝᱥᱚ ᱠᱟᱱ ᱠᱷᱟᱡ ᱵᱚᱱ, ᱟᱫᱚ ᱟᱵᱚ ᱢᱟ ᱵᱚᱱ ᱤᱭᱟᱹ, ᱡᱮᱭᱥᱮ ᱦᱚᱲ ᱦᱚᱯᱚᱱ ᱢᱟᱵᱚᱱ ᱚᱞᱚᱜᱚᱜ ᱠᱟᱱᱟ, ᱥᱚᱨᱮᱱ, ᱢᱩᱨᱢᱩ, ᱠᱤᱥᱠᱩ, ᱴᱩᱰᱩ, ᱱᱚᱣᱟ ᱠᱚᱵᱚᱱ ᱚᱞᱚᱜ ᱠᱟᱱᱟ᱾ ᱟᱫᱚ ᱛᱚᱵᱮ ᱨᱟᱢ ᱫᱚ ᱪᱤᱞᱤ ᱛᱟᱦᱮᱸ ᱠᱟᱱᱟ? ᱩᱱᱤ ᱫᱚ ᱟᱵᱚ ᱫᱚ ᱮᱱᱛᱮ ᱢᱤᱫᱴᱮᱡ ᱟᱵᱚᱨᱮᱱ, ᱡᱮᱭᱥᱮ ᱠᱚ ᱢᱮᱱᱫᱟ, ᱟᱵᱚ ᱫᱚ ᱯᱤᱞᱪᱩ ᱦᱟᱲᱟᱢ ᱯᱤᱞᱪᱩ ᱜᱚᱜᱚ, ᱵᱟᱝ? ᱥᱮ ᱵᱟᱝ? ᱟᱫᱚ ᱟᱵᱚ ᱫᱚ ᱯᱤᱞᱪᱩ ᱦᱟᱲᱟᱢ ᱯᱤᱞᱪᱩ ᱜᱚᱜᱚ᱾ ᱟᱨ ᱢᱩᱥᱞᱟᱹ ᱫᱚ ᱪᱤᱞᱤ ᱠᱚ ᱢᱮᱱᱫᱟ? ᱦᱟᱣᱟ ᱟᱨ ᱟᱫᱚᱢ᱾ ᱦᱮᱸ, ᱟᱫᱚᱢ ᱟᱨ ᱦᱟᱣᱟ᱾ ᱦᱮᱸ, ᱟᱨ ᱦᱤᱱᱫᱤ ᱛᱮᱫᱚ ᱥᱚᱛᱨᱩᱯᱟ ᱟᱨ ᱢᱟᱱᱩ᱾ ᱦᱮᱸ, ᱟᱵᱚ ᱦᱚᱲ ᱛᱮᱫᱚ ᱯᱤᱞᱪᱩ ᱦᱟᱲᱟᱢ ᱯᱤᱞᱪᱩ ᱜᱚᱜᱚ᱾ ᱟᱫᱚ ᱥᱨᱤᱥᱴᱤ ᱫᱟᱛᱟ ᱫᱚᱠᱤᱱ ᱩᱱᱠᱩ ᱨᱮᱱ ᱠᱚ ᱡᱩᱫᱟᱹ ᱜᱮᱭᱟ ᱥᱮ ᱤᱱᱠᱤᱱ ᱠᱟᱱ ᱜᱮᱭᱟ ᱠᱚ? ᱩᱱᱠᱩ ᱠᱟᱱ ᱜᱮᱭᱟ ᱠᱚ᱾ ᱟᱵᱚᱨᱮᱱ ᱯᱤᱞᱪᱩ ᱦᱟᱲᱟᱢ ᱯᱤᱞᱪᱩ ᱜᱚᱜᱚ ᱫᱚᱠᱤᱱ ᱡᱩᱫᱟᱹ ᱜᱮᱭᱟ᱾ ᱟᱵᱚ ᱫᱚ ᱚᱞᱚᱜ ᱜᱮᱠᱤᱱ ᱡᱚᱱᱚᱢ ᱠᱮᱫ ᱵᱚᱱᱟ ᱟᱨ ᱫᱤᱠᱩ ᱫᱚᱠᱚ ᱚᱞᱚᱜ ᱜᱮᱠᱚ ᱡᱚᱱᱚᱢ ᱠᱮᱫ ᱠᱚᱣᱟ᱾ ᱟᱵᱚᱣᱟᱜ ᱫᱚ ᱢᱤᱫᱴᱤᱡ ᱨᱤᱛᱤ, ᱢᱤᱫᱴᱤᱡ ᱜᱮ ᱮᱱᱟᱱ ᱠᱷᱚᱱ ᱫᱚ ᱦᱮᱡ ᱮᱱᱟ, ᱟᱸᱡᱚᱢ? ᱡᱚᱱᱚᱢ ᱫᱚ ᱟᱵᱚ ᱢᱟᱱᱣᱟ ᱡᱚᱱᱚᱢ ᱫᱚ ᱪᱟᱸᱫᱳ ᱫᱚ ᱡᱚᱛᱚ ᱦᱚᱲ ᱤᱱᱤ ᱠᱟᱱ ᱜᱮᱭᱟᱭ᱾ ᱚᱠᱚᱭ ᱫᱚ ᱦᱟᱣᱟ ᱟᱫᱚᱢ ᱠᱚ ᱞᱟᱹᱭᱫᱟ, ᱚᱠᱚᱭ ᱫᱚ ᱯᱤᱞᱪᱩ ᱦᱟᱲᱟᱢ ᱯᱤᱞᱪᱩ ᱜᱚᱜᱚ, ᱚᱠᱚᱭ ᱫᱚ ᱥᱚᱛᱨᱚᱯᱟ ᱟᱨ ᱢᱟᱱᱩ᱾ ᱟᱨ ᱟᱵᱚ ᱫᱚ ᱡᱚᱱᱚᱢ ᱫᱚ ᱮᱸᱰᱮ ᱠᱷᱚᱡ ᱜᱮ ᱦᱮᱡ ᱮᱱᱟ᱾ ᱟᱵᱚ ᱫᱚ ᱱᱩᱠᱩ ᱪᱟᱸᱫᱳᱣᱟᱜ ᱞᱤᱞᱟᱹ ᱠᱟᱱᱟ ᱱᱤᱭᱟᱹ ᱫᱚ᱾ ᱟᱨ ᱛᱨᱮᱛᱟ ᱨᱮ ᱩᱱᱤ ᱨᱟᱢ ᱨᱮ ᱡᱚᱱᱚᱢ ᱟᱠᱟᱱᱟ᱾ ᱦᱮᱸ, ᱨᱟᱵᱚᱱ ᱢᱚᱱᱫᱮ ᱞᱟᱹᱜᱤᱫ ᱛᱮ᱾ ᱟᱫᱚ ᱨᱟᱢᱟᱜ ᱯᱨᱚᱢᱟᱱ ᱟᱵᱚ ᱴᱷᱮᱡ ᱦᱮᱡ ᱮᱱᱟ, ᱛᱟᱨᱯᱚᱨ ᱨᱮ ᱠᱨᱤᱥᱱᱚ ᱨᱮ ᱡᱚᱱᱚᱢ ᱟᱠᱟᱱᱟ᱾ ᱚᱱᱟ ᱨᱮᱱᱟᱜ ᱯᱨᱚᱢᱟᱱ ᱦᱚᱸ ᱟᱵᱚ ᱦᱚᱲ ᱴᱷᱮᱡ ᱦᱮᱡ ᱟᱠᱟᱱᱟ᱾ ᱟᱨ ᱩᱱᱤ ᱪᱟᱸᱫᱳᱣᱟᱜ ᱠᱟᱱ ᱜᱮᱭᱟ ᱡᱚᱛᱚ ᱞᱤᱞᱟᱹ᱾ ᱟᱫᱚ ᱦᱚᱲ ᱫᱚ ᱮᱱᱛᱮ ᱟᱵᱚ ᱥᱟᱱᱛᱟᱲ ᱦᱚᱯᱚᱱ ᱫᱚ ᱮᱱᱛᱮ ᱮᱴᱟᱜ ᱥᱮᱫ ᱠᱚ ᱡᱚᱦᱮᱰ ᱮᱫᱟ᱾ ᱱᱤᱭᱟᱹ ᱟᱥᱚᱞᱟᱜ ᱚᱠᱟ ᱱᱤᱛᱤ ᱠᱟᱱ ᱛᱟᱵᱚᱱᱟ, ᱚᱱᱟ ᱨᱮᱫᱚ ᱵᱟᱠᱚ ᱦᱤᱡᱩᱜ ᱠᱟᱱᱟ ᱮᱱᱛᱮ᱾ ᱟᱫᱚ ᱟᱠᱚ ᱫᱚᱠᱚ ᱮᱴᱟᱜᱚᱜ ᱠᱟᱱ ᱠᱷᱟᱡ ᱮᱴᱟᱜ ᱦᱚᱪᱚᱝ ᱜᱮ ᱮᱱᱛᱮ᱾ ᱦᱮᱸ, ᱟᱫᱚ ᱚᱱᱟ ᱵᱚᱞᱮ ᱩᱱᱠᱩ ᱠᱚ ᱚᱱᱟ ᱠᱚ ᱢᱮᱱᱮᱫ ᱠᱟᱱ ᱪᱤᱞᱤ ᱵᱚᱞᱮ, ᱪᱤᱞᱤ ᱯᱟᱹᱨᱤᱥ ᱠᱤᱱ ᱛᱟᱦᱮᱸ ᱠᱟᱱᱟ, ᱤᱭᱟᱹ ᱫᱚ ᱨᱟᱢ ᱫᱚ ᱥᱮ ᱩᱱᱠᱩ ᱫᱚᱥᱚᱨᱚᱛᱷ ᱨᱮᱱ? ᱩᱱᱠᱩ ᱫᱚ ᱯᱟᱹᱨᱤᱥ ᱫᱚ ᱮᱱᱛᱮ ᱪᱷᱟᱹᱛᱨᱤ ᱡᱟᱹᱛ ᱠᱚ ᱛᱟᱦᱮᱸ ᱠᱟᱱᱟ᱾ ᱦᱚᱲ ᱫᱚ, ᱦᱚᱲ ᱵᱚᱞᱮ ᱯᱟᱹᱨᱤᱥ ᱫᱚ ᱱᱚᱣᱟ ᱫᱚ ᱵᱟᱝ ᱛᱟᱦᱮᱸ ᱠᱟᱱ ᱛᱟᱠᱚᱣᱟ? ᱱᱩᱠᱤᱱ ᱟᱵᱚ ᱫᱚ ᱢᱟᱱᱣᱟ ᱫᱚ ᱫᱮᱠᱷᱚ, ᱢᱟᱱᱣᱟ ᱫᱚ ᱮᱱᱟᱱ ᱨᱮ ᱡᱚᱱᱚᱢ ᱦᱚᱲ ᱠᱟᱱᱟ ᱵᱚ, ᱵᱩᱡᱷᱟᱹᱣ? ᱮᱱᱟᱱ ᱱᱤᱭᱟᱹ ᱫᱷᱟᱹᱨᱛᱤ ᱡᱚᱵ ᱥᱨᱤᱥᱴᱤᱭᱮᱱᱟ, ᱩᱱ ᱡᱚᱠᱷᱚᱡ ᱱᱤᱭᱟᱹ ᱫᱷᱟᱹᱨᱛᱤ ᱥᱨᱤᱥᱴᱤ, ᱞᱟᱦᱟ ᱢᱟ ᱡᱟᱞᱟ ᱛᱟᱦᱮᱸ ᱠᱟᱱᱟ, ᱡᱟᱞᱟ ᱠᱷᱚᱡ ᱢᱟ ᱱᱚᱜᱼᱚᱭ ᱤᱭᱟᱹ ᱦᱮᱡ ᱮᱱᱟ, ᱡᱮᱭᱥᱮ ᱠᱤ ᱫᱷᱟᱹᱨᱛᱤ᱾ ᱫᱷᱟᱹᱨᱛᱤ ᱠᱟᱛᱮ ᱫᱚ ᱟᱵᱚ ᱢᱟᱱᱣᱟ ᱡᱚᱱᱚᱢ ᱵᱚ ᱧᱟᱢ ᱠᱟᱫᱟ᱾ ᱮᱱᱟᱱ ᱫᱚ ᱥᱚᱛ ᱡᱩᱜᱽ ᱨᱮᱵᱚ ᱛᱟᱦᱮᱸ ᱠᱟᱱᱟ᱾ ᱥᱚᱛ ᱡᱩᱜᱽ ᱨᱮᱫᱚ ᱥᱚᱛ ᱠᱟᱹᱢᱤ, ᱥᱚᱛ ᱵᱮᱣᱦᱟᱨ, ᱥᱚᱛ ᱨᱮᱱᱟᱜ ᱱᱤᱛᱤ ᱛᱟᱦᱮᱸ ᱠᱟᱱ ᱛᱟᱵᱚᱱᱟ᱾ ᱟᱫᱚ ᱩᱱᱠᱤᱱ ᱫᱚ ᱛᱨᱮᱛᱟ ᱨᱮᱠᱤᱱ ᱡᱚᱱᱚᱢ ᱟᱠᱟᱱᱟ, ᱨᱟᱢ ᱞᱚᱠᱷᱚᱱ ᱫᱚ᱾ ᱦᱳᱭ, ᱟᱫᱚ ᱩᱱᱠᱤᱱ ᱫᱚ ᱟᱵᱚ ᱢᱟᱱᱣᱟ ᱡᱮ ᱨᱟᱢ ᱞᱚᱠᱷᱚᱱ ᱠᱚ ᱵᱚᱱᱚᱵᱟᱥ ᱠᱮᱫ ᱠᱤᱱᱟ, ᱟᱵᱚ ᱦᱚᱸ ᱵᱤᱨ ᱨᱮᱜᱮ ᱵᱚ ᱛᱟᱦᱮᱸ ᱠᱟᱱᱟ᱾ ᱚᱸᱰᱮ ᱜᱮ ᱟᱹᱠᱤᱱᱟᱜ ᱟᱹᱨᱤᱪᱟᱹᱞᱤ ᱫᱚᱠᱤᱱ ᱮᱢ ᱟᱠᱟᱱᱟ᱾ ᱛᱨᱮᱛᱟ ᱡᱩᱜᱽ ᱨᱮᱜᱮ ᱵᱚ ᱧᱟᱢ ᱟᱠᱟᱫᱟ᱾ ᱦᱳᱭ᱾ ᱦᱮᱸ, ᱟᱫᱚ ᱛᱚ ᱩᱱᱠᱤᱱ ᱫᱚ ᱚᱱᱟ ᱨᱮᱭᱟᱜ ᱢᱚᱛᱞᱚᱵ ᱵᱚᱞᱮ ᱩᱱᱠᱤᱱ ᱫᱚ ᱡᱮᱭᱥᱮ ᱟᱫᱚ ᱪᱤᱠᱟ ᱵᱚᱞᱮ ᱠᱷᱟᱹᱞᱤ ᱚᱱᱟ ᱠᱚᱠᱚ ᱠᱤᱱ ᱮᱢᱟᱣᱟᱫ ᱵᱚᱱ ᱛᱮ ᱵᱚᱞᱮ ᱩᱱᱠᱩ ᱵᱚᱸᱥ ᱵᱚᱱ ᱦᱩᱭᱱᱟ ᱥᱮ ᱪᱮᱫ ᱞᱮᱠᱟ ᱵᱚᱞᱮ ᱥᱮ? ᱦᱮᱸ, ᱩᱱᱠᱤᱱ ᱱᱤᱛᱤ ᱠᱚᱠᱤᱱ ᱮᱢᱟᱜ ᱵᱚᱱᱟ᱾ ᱱᱤᱛᱤ ᱠᱚ᱾ ᱦᱮᱸ᱾ ᱟᱨ ᱡᱟᱦᱟᱸ ᱟᱵᱚ ᱫᱚ ᱥᱚᱛ ᱡᱩᱜᱽ ᱨᱮᱱ ᱦᱚᱲ ᱠᱟᱱᱟ ᱵᱚ, ᱥᱚᱛ ᱨᱮᱱᱟᱜ ᱠᱟᱹᱢᱤ ᱜᱮ ᱮᱦᱚᱵ ᱮᱱᱟ᱾ ᱟᱨ ᱥᱚᱛ ᱨᱮᱱᱟᱜ ᱨᱚᱲ ᱜᱮ, ᱵᱤᱪᱟᱹᱨ ᱜᱮ, ᱟᱪᱟᱨ ᱜᱮ, ᱚᱱᱟ ᱜᱮ ᱪᱟᱞᱟᱣᱮᱱ ᱛᱟᱵᱚᱱᱟ᱾ ᱟᱨ ᱚᱱᱟᱛᱮ ᱥᱚᱛ ᱠᱟᱹᱢᱤ ᱨᱮᱱᱟᱜ ᱜᱮ ᱟᱵᱚᱣᱟᱜ ᱡᱮ ᱟᱵᱚ ᱩᱱᱠᱤᱱ ᱥᱚᱛ ᱠᱟᱹᱢᱤ ᱨᱮᱱ ᱠᱤᱱ ᱛᱟᱦᱮᱸ ᱠᱟᱱᱟ᱾ ᱩᱱᱠᱤᱱ ᱫᱚ ᱨᱟᱢ ᱫᱚ ᱮᱱᱛᱮ ᱢᱤᱫᱴᱮᱱ ᱪᱟᱸᱫᱳ ᱞᱮᱠᱟᱱᱤᱡ ᱠᱟᱱ ᱜᱮᱭᱟᱭ᱾ ᱦᱮᱸ, ᱟᱫᱚ ᱵᱚᱞᱮ ᱡᱚᱱᱚᱢ ᱨᱮᱫᱚ ᱩᱱᱠᱤᱱ ᱵᱚᱝᱥᱚ ᱨᱮᱱ ᱫᱚᱵᱚᱱ ᱵᱟᱝ ᱠᱟᱱᱟ ᱟᱵᱚ ᱫᱚ? ᱡᱚᱱᱚᱢ ᱫᱚ ᱮᱱᱛᱮ ᱩᱱᱠᱤᱱ ᱵᱚᱝᱥᱚ, ᱩᱱᱠᱤᱱ ᱠᱤᱱᱛᱩ ᱛᱟᱭᱱᱚᱢ ᱜᱮᱠᱤᱱ ᱡᱚᱱᱚᱢ ᱠᱟᱱᱟ ᱡᱚᱱᱚᱢ ᱫᱚ᱾ ᱟᱫᱚ ᱟᱵᱚ ᱫᱚ ᱚᱱᱟ ᱱᱤᱛᱤ ᱛᱮᱜᱮ ᱮᱱᱟᱱ ᱩᱱᱤ ᱦᱟᱹᱨᱤ ᱥᱮᱫ ᱠᱷᱚᱡ ᱜᱮ ᱚᱱᱟ ᱫᱚ ᱤᱭᱟᱹ ᱦᱮᱡ ᱠᱟᱱ ᱛᱟᱵᱚᱱᱟ, ᱢᱤᱞᱟᱹᱣ ᱦᱮᱡ ᱠᱟᱱ ᱛᱟᱵᱚᱱᱟ᱾ ᱦᱮᱸ, ᱵᱚᱞᱮ ᱤᱭᱟᱹ, ᱵᱚᱞᱮ ᱡᱮᱭᱥᱮ ᱩᱱᱠᱤᱱ ᱫᱚ ᱡᱮᱭᱥᱮ ᱱᱚᱣᱟ ᱠᱚ ᱟᱵᱚᱣᱟᱜ ᱱᱚᱣᱟ ᱤᱭᱟᱹ ᱨᱮᱱ ᱫᱚ ᱵᱟᱹᱠᱤᱱ ᱛᱟᱦᱮᱸ ᱠᱟᱱᱟ, ᱱᱚᱣᱟ ᱤᱭᱟᱹ ᱟᱵᱚᱣᱟᱜ ᱱᱚᱣᱟ ᱯᱟᱹᱨᱤᱥ ᱨᱮᱱ ᱫᱚ ᱵᱚᱞᱮ᱾ ᱵᱟᱹᱠᱤᱱ ᱛᱟᱦᱮᱸ ᱠᱟᱱᱟ᱾ ᱟᱫᱚ ᱩᱱᱠᱤᱱ ᱫᱚ ᱢᱤᱫᱴᱮᱡ ᱪᱟᱸᱫᱳ ᱞᱮᱠᱟᱱᱤᱡ ᱠᱟᱱᱟᱭ ᱛᱚ᱾ ᱦᱮᱸ᱾ ᱦᱮᱸ᱾ ᱚᱱᱟᱛᱮ ᱢᱤᱫᱴᱮᱡ ᱨᱚᱲ ᱢᱮᱱᱟᱜᱼᱟ, ᱥᱚᱛᱚ ᱡᱩᱜᱽ ᱨᱮᱫᱚ ᱥᱨᱤ ᱦᱚᱨᱤ ᱡᱚᱱᱚᱢ ᱞᱮᱱᱟ᱾ ᱦᱮᱸ᱾ ᱥᱚᱛᱚ ᱡᱩᱜᱽ ᱨᱮᱫᱚ ᱥᱨᱤ ᱦᱚᱨᱤ ᱡᱚᱱᱚᱢ ᱞᱮᱱᱟ᱾ ᱚᱱᱟ ᱨᱮᱱᱟᱜ ᱯᱨᱚᱢᱟᱱ ᱛᱟᱵᱚᱱ᱾ ᱟᱪᱪᱷᱟ, ᱟᱪᱪᱷᱟ, ᱴᱷᱤᱠ ᱜᱮᱭᱟ ᱵᱟ, ᱱᱩᱭ ᱢᱟ, ᱟᱪᱪᱷᱟ, ᱩᱱᱠᱤᱱ ᱢᱟ, ᱟᱪᱪᱷᱟ, ᱚᱱᱟᱧ ᱵᱩᱡᱷᱟᱹᱣ ᱠᱮᱫᱟ, ᱟᱵᱚ ᱯᱟᱹᱨᱤᱥ ᱨᱮᱱ ᱫᱚᱠᱤᱱ ᱵᱟᱝ ᱠᱟᱱᱟ ᱵᱚᱞᱮ, ᱟᱫᱚ ᱚᱱᱮ ᱚᱱᱠᱟ ᱩᱱᱠᱤᱱ ᱚᱱᱮ ᱠᱚ ᱦᱟᱹᱴᱤᱧ, ᱟᱵᱚ ᱚᱱᱟ ᱠᱚ, ᱚᱱᱟ ᱪᱮᱫ, ᱚᱱᱟ ᱥᱟᱯᱟᱵ ᱠᱚ ᱥᱮ ᱮᱢᱟᱱ ᱛᱮᱭᱟᱜ ᱱᱚᱣᱟ ᱠᱚᱭ ᱦᱟᱹᱴᱤᱧ ᱟᱠᱟᱣᱟᱫ ᱵᱚᱱ ᱛᱮ, ᱚᱱᱟᱛᱮ ᱟᱪᱪᱷᱟ, ᱚᱱᱠᱟ ᱵᱚᱱ ᱤᱭᱟᱹᱭᱮᱱᱟ᱾ ᱛᱚᱵᱮ ᱟᱪᱪᱷᱟ, ᱱᱩᱭ ᱟᱨᱦᱚᱸᱢ ᱞᱟᱹᱭ ᱠᱮᱫᱮ, ᱱᱩᱭ ᱤᱭᱟᱹ ᱠᱨᱤᱥᱱᱚ, ᱱᱩᱭ ᱦᱚᱸ ᱟᱵᱚ ᱡᱮ ᱱᱚᱣᱟ ᱯᱟᱹᱨᱤᱥ ᱨᱮᱱ ᱜᱮ ᱛᱟᱦᱮᱸ ᱠᱟᱱᱟ ᱥᱮ ᱪᱮᱫ ᱞᱮᱠᱟ? ᱟᱵᱚᱨᱮᱱ ᱦᱚᱸ, ᱱᱤᱭᱟᱹ ᱟᱵᱚ ᱯᱟᱹᱨᱤᱥ ᱨᱮᱱ ᱫᱚ ᱵᱟᱝ ᱠᱟᱱᱟ᱾ ᱟᱪᱪᱷᱟ᱾ ᱟᱵᱚ ᱱᱩᱠᱩ, ᱩᱱᱤ ᱦᱚᱸᱭ ᱚᱞᱚᱜ ᱧᱚᱜ ᱜᱮᱭᱟ᱾ ᱩᱱᱠᱩ ᱫᱚᱠᱚ ᱪᱟᱸᱫᱳᱣᱟᱜ ᱨᱩᱯ ᱠᱟᱱᱟ, ᱩᱱᱤ ᱪᱟᱸᱫᱳᱣᱟᱜ ᱨᱩᱯ ᱠᱟᱱᱟ᱾ ᱪᱟᱸᱫᱳ ᱟᱵᱚ ᱢᱟᱱᱣᱟ, ᱟᱵᱚ ᱦᱚᱲ ᱵᱷᱤᱛᱨᱤ ᱨᱮ ᱮᱱᱟᱱ ᱨᱮ ᱥᱚᱛ ᱡᱩᱜᱽ ᱨᱮᱱ ᱦᱚᱲ ᱠᱟᱱ ᱛᱟᱵᱚᱱ, ᱟᱵᱚ ᱴᱷᱮᱡ ᱱᱩᱠᱩ ᱠᱚ ᱫᱮᱠᱷᱟᱣ ᱟᱠᱟᱱᱟ᱾ ᱟᱨ ᱠᱚ ᱮᱢ ᱟᱠᱟᱫ ᱵᱚᱱᱟ ᱢᱤᱫ ᱵᱟᱨᱭᱟ ᱵᱮᱣᱦᱟᱨ ᱱᱤᱛᱤ ᱦᱚᱸ᱾ ᱟᱨ ᱩᱱᱤ ᱵᱤᱥᱱᱩ ᱠᱟᱱ ᱜᱮᱭᱟᱭ, ᱵᱤᱥᱱᱩ ᱠᱟᱱ ᱜᱮᱭᱟᱭ᱾ ᱡᱮ ᱨᱟᱢ ᱨᱮ ᱡᱚᱱᱚᱢ ᱠᱟᱱᱟ ᱟᱨ ᱩᱱᱤ ᱵᱤᱥᱱᱩ ᱜᱮ ᱠᱨᱤᱥᱱᱚ ᱨᱮᱦᱚᱸᱭ ᱡᱚᱱᱚᱢ ᱠᱟᱱᱟ᱾ ᱦᱳᱭ, ᱥᱚᱛ ᱨᱮᱫᱚ ᱥᱨᱤ ᱦᱚᱨᱤ ᱟᱨ ᱫᱟᱯᱚᱨ ᱨᱮᱫᱚ ᱱᱩᱭ ᱠᱨᱤᱥᱱᱚ ᱟᱨ ᱛᱨᱮᱛᱟ ᱨᱮᱫᱚ ᱨᱟᱢ᱾ ᱦᱳᱭ, ᱟᱫᱚ ᱱᱩᱠᱩᱣᱟᱜ ᱯᱨᱚᱢᱟᱱ ᱟᱵᱚ ᱥᱟᱱᱛᱟᱲ ᱦᱚᱯᱚᱱ ᱴᱷᱮᱱ ᱢᱮᱱᱟᱜᱼᱟ᱾ ᱪᱟᱸᱫᱳ ᱠᱟᱱ ᱜᱮᱭᱟᱭ, ᱩᱱᱤ ᱠᱟᱱ ᱜᱮᱭᱟᱭ ᱫᱮᱵ ᱱᱟᱨᱟᱭᱚᱱ, ᱜᱳᱞᱳᱠ ᱱᱟᱨᱟᱭᱚᱱ, ᱱᱚᱨᱥᱤᱝ ᱱᱟᱨᱟᱭᱚᱱ, ᱥᱩᱨᱩᱡᱽ ᱱᱟᱨᱟᱭᱚᱱ, ᱥᱚᱛ ᱱᱟᱨᱟᱭᱚᱱ, ᱵᱟᱥᱩᱫᱮᱵᱟᱭᱚᱱ, ᱦᱚᱨᱤ ᱱᱟᱨᱟᱭᱚᱱ᱾ ᱟᱫᱚ ᱟᱵᱚ ᱫᱚ ᱦᱚᱨᱤ ᱱᱟᱨᱟᱭᱚᱱ ᱛᱮ ᱟᱵᱚᱣᱟᱜ ᱯᱨᱚᱢᱟᱱ ᱚᱸᱰᱮ ᱥᱚᱛ ᱡᱩᱜᱽ ᱨᱮᱞᱮ ᱮᱢ ᱮᱫᱟ᱾ ᱟᱫᱚ ᱮᱱᱟᱱ ᱦᱚᱸᱧ ᱢᱮᱱ ᱟᱠᱟᱫ ᱜᱮᱭᱟ, ᱟᱵᱚ ᱫᱚ ᱫᱷᱚᱨᱚᱢ ᱫᱚ ᱟᱹᱰᱤ ᱢᱚᱡᱽ ᱡᱤᱱᱤᱥ ᱠᱟᱱᱟ᱾ ᱫᱷᱚᱨᱚᱢ ᱫᱚ ᱢᱚᱡᱽ ᱨᱚᱲ, ᱢᱚᱡᱽ ᱵᱮᱣᱦᱟᱨ, ᱢᱚᱡᱽ ᱠᱟᱹᱢᱤ, ᱚᱱᱟ ᱠᱟᱱ ᱜᱮᱭᱟ ᱢᱤᱫᱴᱮᱡ ᱫᱷᱚᱨᱚᱢ᱾ ᱟᱨ ᱚᱱᱟ ᱠᱚ ᱡᱤᱱᱤᱥ ᱟᱵᱚ ᱥᱟᱱᱛᱟᱞ ᱵᱷᱤᱛᱨᱤ ᱨᱮ ᱢᱮᱱᱟᱜ ᱛᱟᱵᱚᱱᱟ᱾ ᱮᱲᱮ ᱠᱟᱛᱷᱟ ᱵᱟᱵᱚ ᱨᱚᱲᱟ, ᱟᱨ ᱵᱟᱹᱲᱤᱡ ᱠᱟᱹᱢᱤ ᱨᱮ ᱵᱟᱵᱚ ᱪᱟᱞᱟᱜᱼᱟ, ᱢᱚᱡᱽ ᱠᱟᱹᱢᱤ ᱵᱚ ᱠᱟᱹᱢᱤᱭᱮᱫᱟ, ᱚᱱᱟ ᱠᱚ ᱡᱤᱱᱤᱥ ᱟᱵᱚ ᱥᱟᱱᱛᱟᱞ ᱵᱷᱤᱛᱨᱤ ᱨᱮ ᱢᱮᱱᱟᱜᱼᱟ᱾ ᱟᱫᱚ ᱚᱱᱟ ᱞᱮᱠᱟ ᱛᱮᱜᱮ ᱟᱵᱚ ᱥᱟᱱᱛᱟᱞ ᱵᱷᱤᱛᱨᱤ ᱨᱮ ᱫᱷᱚᱨᱚᱢ ᱦᱚᱸ ᱢᱮᱱᱟᱜ ᱛᱟᱵᱚᱱᱟ᱾ ᱟᱫᱚ ᱚᱱᱟ ᱠᱟᱛᱷᱟ, ᱟᱫᱚ ᱚᱱᱟᱛᱮᱭ ᱢᱮᱱ ᱠᱟᱫᱟ ᱟᱨᱦᱚᱸ, ᱮ ᱵᱟᱵᱟ ᱫᱷᱟᱹᱨᱛᱤ ᱨᱮᱱ ᱢᱟᱱᱣᱟ, ᱥᱩᱯᱩᱨ ᱨᱮ ᱥᱟᱵ ᱠᱟᱛᱮᱧ ᱞᱟᱹᱭ ᱟᱯᱮ ᱠᱟᱱᱟ᱾ ᱮ ᱵᱟᱵᱟ ᱫᱷᱟᱹᱨᱛᱤ ᱨᱮᱱ ᱢᱟᱱᱣᱟ, ᱥᱩᱯᱩᱨ ᱨᱮ ᱥᱟᱵ ᱠᱟᱛᱮᱧ ᱞᱟᱹᱭ ᱟᱯᱮ ᱠᱟᱱᱟ᱾ ᱟᱸᱡᱚᱢ ᱞᱮᱠᱷᱟᱡ ᱯᱮ ᱟᱨ ᱯᱮ ᱵᱩᱡᱷᱟᱹᱣ ᱞᱮᱠᱷᱟᱡ, ᱱᱤᱭᱟᱹ ᱫᱷᱟᱹᱨᱛᱤ ᱫᱚ ᱟᱯᱮᱭᱟᱜ ᱜᱮ᱾ ᱟᱸᱡᱚᱢ ᱞᱮᱠᱷᱟᱡ ᱯᱮ ᱟᱨ ᱯᱮ ᱵᱩᱡᱷᱟᱹᱣ ᱞᱮᱠᱷᱟᱡ, ᱱᱤᱭᱟᱹ ᱫᱷᱟᱹᱨᱛᱤ ᱜᱮ ᱟᱯᱮᱭᱟᱜ ᱜᱮ᱾ ᱵᱟᱯᱮ ᱟᱸᱡᱚᱢ ᱞᱮᱠᱷᱟᱡ ᱟᱨ ᱵᱟᱯᱮ ᱵᱩᱡᱷᱟᱹᱣ ᱞᱮᱠᱷᱟᱡ, ᱱᱤᱭᱟᱹ ᱫᱷᱟᱹᱨᱛᱤ ᱨᱮᱫᱚ ᱯᱮ ᱢᱚᱠᱚᱧ ᱮᱱᱟ, ᱟᱯᱮ ᱟᱯᱮ ᱨᱮᱜᱮ ᱯᱮ ᱞᱟᱹᱲᱦᱟᱹᱭᱟ᱾ ᱱᱤᱭᱟᱹ ᱠᱟᱛᱷᱟ ᱜᱩᱨᱩ ᱠᱚ ᱞᱟᱹᱭ ᱟᱹᱜᱩ ᱟᱠᱟᱫᱟ, ᱱᱤᱭᱟᱹ ᱠᱟᱛᱷᱟ ᱦᱚᱸ ᱜᱩᱨᱩ ᱠᱟᱛᱷᱟ ᱠᱟᱱ ᱜᱮᱭᱟ᱾ ᱟᱫᱚ ᱱᱤᱭᱟᱹ ᱠᱟᱛᱷᱟ ᱟᱵᱚ ᱥᱟᱱᱛᱟᱞ ᱵᱷᱤᱛᱨᱤ ᱨᱮ ᱵᱩᱡᱷᱟᱹᱣ ᱦᱩᱭᱩᱜ ᱛᱟᱵᱚᱱᱟ᱾ ᱟᱨ ᱱᱤᱭᱟᱹ ᱠᱚᱜᱮ ᱟᱵᱚᱣᱟᱜ ᱱᱤᱭᱟᱹ ᱵᱷᱟᱨᱚᱛ ᱫᱤᱥᱚᱢ ᱨᱮ ᱟᱵᱚ ᱦᱚᱲ ᱦᱚᱯᱚᱱ ᱫᱚᱵᱚ ᱢᱤᱫᱴᱮᱡ ᱜᱮᱛᱟᱵᱚᱱᱟ ᱫᱷᱚᱨᱚᱢ ᱫᱚ᱾ ᱟᱭᱢᱟ ᱫᱷᱚᱨᱚᱢ ᱫᱚ ᱵᱟᱹᱱᱩᱜᱼᱟ, ᱢᱤᱫᱴᱮᱡ ᱜᱮ ᱛᱟᱵᱚᱱᱟ᱾ ᱢᱤᱫᱴᱮᱡ ᱜᱮ ᱛᱟᱵᱚᱱᱟ? ᱢᱤᱫᱴᱮᱡ ᱜᱮ ᱛᱟᱵᱚᱱᱟ᱾ ᱟᱫᱚ ᱟᱭᱢᱟ ᱠᱚ ᱞᱟᱹᱭᱮᱫ ᱠᱟᱱ ᱵᱟ? ᱟᱫᱚ ᱠᱚ ᱞᱟᱹᱭᱮᱫ ᱠᱟᱱ ᱜᱮᱭᱟ ᱮᱱᱛᱮ, ᱩᱱᱠᱩ ᱫᱷᱚᱨᱚᱢ ᱡᱤᱱᱤᱥ ᱫᱚ ᱟᱫᱚᱜ ᱡᱤᱱᱤᱥ ᱦᱚᱸ ᱵᱟᱝ ᱠᱟᱱᱟ, ᱟᱨ ᱟᱯᱱᱟᱨ ᱛᱮ ᱵᱮᱱᱟᱣ ᱡᱤᱱᱤᱥ ᱦᱚᱸ ᱵᱟᱝ ᱠᱟᱱᱟ, ᱮᱱᱟᱱ ᱨᱮ ᱵᱮᱱᱟᱣ ᱪᱩᱠᱟᱹᱣ ᱡᱤᱱᱤᱥ ᱠᱟᱱ ᱛᱟᱵᱚᱱᱟ ᱫᱷᱚᱨᱚᱢ ᱫᱚ᱾ ᱟᱫᱚ ᱠᱚ ᱢᱮᱱᱮᱫ ᱠᱟᱱ ᱢᱤᱫᱴᱮᱡ ᱦᱤᱱᱫᱩ ᱫᱷᱚᱨᱚᱢ, ᱢᱤᱫᱴᱮᱡ ᱢᱩᱥᱞᱟᱹ ᱫᱷᱚᱨᱚᱢ, ᱢᱤᱫᱴᱮᱡ ᱵᱩᱫᱷ ᱫᱷᱚᱨᱚᱢ, ᱢᱤᱫᱴᱮᱡ ᱡᱮᱱ ᱫᱷᱚᱨᱚᱢ, ᱢᱤᱫᱴᱮᱡ ᱥᱟᱨᱱᱟ ᱫᱷᱚᱨᱚᱢ, ᱢᱤᱫᱴᱮᱡ ᱵᱤᱫᱤᱱ ᱫᱷᱚᱨᱚᱢ, ᱢᱤᱫᱴᱮᱡ ᱤᱥᱟᱹᱭ ᱫᱷᱚᱨᱚᱢ, ᱪᱮᱫ ᱠᱚ ᱱᱚᱣᱟ ᱠᱚ ᱟᱭᱢᱟ ᱰᱷᱮᱨ ᱠᱚ ᱞᱟᱹᱭᱮᱫ ᱠᱟᱱ᱾ ᱫᱷᱚᱨᱚᱢ ᱫᱚ ᱮᱱᱛᱮ ᱩᱱᱠᱩ ᱟᱠᱚᱣᱟᱜ ᱵᱷᱟᱜᱽ ᱦᱤᱥᱟᱹᱵ ᱛᱮᱠᱚ, ᱡᱮᱭᱥᱮ ᱠᱤ ᱦᱤᱱᱫᱩ, ᱢᱩᱥᱞᱤᱢ, ᱥᱤᱠᱷ, ᱤᱥᱟᱭ, ᱚᱱᱟ ᱫᱚ ᱢᱮᱱᱟᱜ ᱜᱮᱭᱟ᱾ ᱟᱫᱚ ᱦᱤᱱᱫᱩᱣᱟᱜ ᱫᱚ ᱢᱤᱫᱴᱮᱡ ᱜᱮᱭᱟ ᱫᱷᱚᱨᱚᱢ ᱫᱚ᱾ ᱦᱤᱱᱫᱩ ᱫᱚ ᱡᱮᱭᱥᱮ ᱟᱵᱚ ᱱᱤᱭᱟᱹ ᱵᱷᱤᱛᱨᱤ ᱨᱮ ᱟᱭᱢᱟ ᱡᱟᱹᱛ ᱦᱮᱱᱟᱜ ᱵᱚᱱᱟ, ᱟᱵᱚ ᱦᱚᱲ ᱦᱮᱱᱟᱜ ᱵᱚᱱᱟ, ᱩᱨᱟᱹᱣ ᱦᱮᱱᱟᱜ ᱠᱚᱣᱟ, ᱫᱷᱟᱝᱜᱚᱲ ᱦᱮᱱᱟᱜ ᱠᱚᱣᱟ, ᱯᱟᱹᱪᱷᱢᱟᱹ ᱢᱮᱱᱟᱜ ᱠᱚᱣᱟ, ᱦᱮᱸ, ᱟᱨ ᱥᱮ ᱱᱩᱠᱩ ᱯᱷᱩᱞᱤᱭᱟᱹ ᱦᱮᱱᱟᱜ ᱠᱚᱣᱟ, ᱠᱮᱵᱨᱚᱛ ᱦᱮᱱᱟᱜ ᱠᱚᱣᱟ, ᱦᱟᱹᱰᱤ ᱦᱮᱱᱟᱜ ᱠᱚᱣᱟ, ᱪᱟᱢᱟᱨ ᱦᱮᱱᱟᱜ ᱠᱚᱣᱟ, ᱨᱟᱡᱽᱵᱚᱝᱥᱤ ᱦᱮᱱᱟᱜ ᱠᱚᱣᱟ, ᱥᱮ ᱵᱨᱟᱦᱢᱚᱱ ᱦᱮᱱᱟᱜ ᱠᱚᱣᱟ, ᱡᱚᱛᱚ ᱜᱮ ᱵᱚᱞᱮ ᱟᱵᱚ ᱫᱚ ᱢᱤᱫᱴᱮᱡ ᱫᱷᱚᱨᱚᱢ ᱜᱮ ᱦᱩᱭᱩᱜ ᱠᱟᱱ ᱛᱟᱵᱚᱱᱟ, ᱥᱚᱱᱟᱛᱚᱱ᱾ ᱥᱚᱱᱟᱛᱚᱱ ᱫᱷᱚᱨᱚᱢ᱾ ᱟᱫᱚ ᱚᱱᱟ ᱥᱚᱱᱟᱛᱚᱱ ᱫᱷᱚᱨᱚᱢ ᱜᱮ ᱟᱵᱚ ᱮᱱᱟᱱ ᱨᱮᱱ ᱜᱩᱨᱩ ᱠᱚ ᱞᱟᱹᱭ ᱟᱹᱜᱩ ᱠᱟᱫᱟ, ᱥᱚᱱᱟᱛᱚᱱ ᱫᱷᱚᱨᱚᱢ ᱜᱮ ᱵᱚᱞᱮ ᱟᱵᱚᱣᱟᱜ ᱦᱚᱸ ᱠᱟᱱᱟ, ᱮᱱᱟᱱ ᱥᱚᱛ ᱡᱩᱜᱽ ᱠᱷᱚᱡ ᱢᱮᱱᱟᱜᱼᱟ᱾ ᱟᱨ ᱱᱤᱛᱚᱜ ᱠᱚ ᱫᱷᱚᱨᱚᱢ ᱠᱚ ᱧᱩᱢᱮᱫ ᱠᱟᱱ ᱟᱨ ᱠᱚ ᱵᱮᱱᱟᱣᱮᱫ ᱠᱟᱱ, ᱱᱤᱭᱟᱹ ᱫᱚ ᱱᱤᱛᱟᱜ ᱠᱟᱱᱟ, ᱱᱤᱛ ᱠᱚ ᱵᱮᱱᱟᱣ ᱮᱫᱟ᱾ ᱫᱷᱚᱨᱚᱢ ᱫᱚ ᱵᱟᱝ ᱫᱚ ᱵᱮᱱᱟᱜ ᱡᱤᱱᱤᱥ ᱠᱟᱱ, ᱵᱟᱝ ᱫᱚ ᱟᱫᱚᱜ ᱡᱤᱱᱤᱥ ᱠᱟᱱ᱾ ᱟᱯᱱᱟᱨ ᱛᱮ ᱟᱯᱱᱟᱨ ᱵᱚ ᱟᱫ ᱠᱟᱱᱟ, ᱫᱷᱚᱨᱚᱢ ᱫᱚ ᱤᱱᱟᱹᱜᱮ ᱢᱮᱱᱟᱜᱼᱟ᱾ ᱟᱨ ᱛᱚᱵᱮ ᱱᱚᱣᱟ ᱤᱥᱟᱹᱭ ᱫᱷᱚᱨᱚᱢ, ᱱᱚᱣᱟ ᱫᱚ ᱪᱮᱫ ᱠᱟᱱᱟ? ᱱᱤᱭᱟᱹ ᱦᱚᱸ ᱛᱟᱭᱱᱚᱢ ᱜᱮᱭᱟ᱾ ᱱᱤᱭᱟᱹ ᱦᱚᱸ ᱛᱟᱭᱱᱚᱢ ᱜᱮᱭᱟ, ᱥᱚᱱᱟᱛᱚᱱ ᱫᱷᱚᱨᱚᱢ ᱠᱷᱚᱱ ᱫᱚ ᱛᱟᱭᱱᱚᱢ ᱜᱮᱭᱟ᱾ ᱦᱮᱸ, ᱟᱫᱚ ᱱᱚᱣᱟ ᱦᱚᱸ ᱫᱷᱚᱨᱚᱢ ᱠᱟᱱ ᱜᱮᱭᱟ ᱥᱮ ᱪᱮᱫ ᱠᱟᱱᱟ? ᱱᱤᱭᱟᱹ ᱫᱚ ᱫᱷᱚᱨᱚᱢ ᱫᱚ ᱮᱱᱛᱮ ᱫᱷᱚᱨᱚᱢ ᱞᱮᱠᱟᱱ ᱡᱤᱱᱤᱥ ᱫᱚ ᱚᱱᱠᱟᱱ ᱡᱤᱱᱤᱥ ᱠᱟᱱᱟ, ᱚᱠᱚᱭ ᱢᱚᱡᱽ ᱠᱟᱛᱷᱟᱭ ᱨᱚᱲᱟ, ᱢᱚᱡᱽ ᱵᱮᱵᱚᱦᱟᱨᱮ ᱩᱫᱩᱜᱟ, ᱟᱨ ᱢᱚᱡᱽ ᱠᱟᱹᱢᱤ ᱩᱫᱩᱜᱟ, ᱟᱨ ᱡᱤᱣᱤ ᱨᱮᱱᱟᱜ ᱦᱚᱸ ᱫᱟᱭᱟ ᱦᱩᱭᱩᱜ ᱡᱟᱹᱨᱩᱲᱟ᱾ ᱟᱨ ᱡᱤᱣᱤ ᱮᱱᱛᱮ ᱡᱤᱣᱤ ᱨᱮᱱᱟᱜ ᱫᱟᱭᱟ ᱦᱚᱸ ᱦᱩᱭᱩᱜ ᱡᱟᱹᱨᱩᱲᱟ᱾ ᱚᱱᱟ ᱠᱟᱱᱟ ᱫᱷᱚᱨᱚᱢ ᱫᱚ᱾ ᱦᱮᱸ, ᱟᱫᱚ ᱫᱷᱚᱨᱚᱢ ᱫᱚ ᱠᱷᱟᱹᱞᱤ ᱫᱷᱚᱨᱚᱢ ᱢᱮᱱ ᱠᱟᱛᱮ ᱫᱚ ᱵᱟᱝ ᱦᱩᱭᱩᱜᱼᱟ᱾ ᱫᱷᱚᱨᱚᱢ ᱫᱚ ᱡᱚᱛᱚ ᱨᱮᱜᱮ ᱫᱟᱭᱟ ᱦᱩᱭᱩᱜ ᱡᱟᱹᱨᱩᱲᱟ᱾ ᱫᱟᱭᱟ ᱦᱤ ᱫᱷᱚᱨᱚᱢ᱾ ᱦᱮᱸ, ᱟᱨ ᱠᱚᱨᱢᱚ ᱞᱮᱠᱷᱟᱡ ᱜᱮ ᱫᱷᱚᱨᱚᱢ ᱱᱚᱣᱟ ᱫᱚ ᱦᱩᱭᱩᱜᱼᱟ, ᱠᱚᱨᱢᱚ ᱞᱮᱠᱷᱟᱡ ᱜᱮᱢ ᱫᱷᱚᱨᱚᱢ ᱫᱚ ᱦᱩᱭᱩᱜᱼᱟ᱾ ᱟᱫᱚ ᱱᱚᱣᱟ ᱤᱥᱟᱹᱭ ᱦᱚᱸ ᱪᱚ ᱠᱚ ᱢᱮᱱᱮᱫ ᱠᱟᱱ, ᱱᱚᱣᱟ ᱦᱚᱸ ᱫᱷᱚᱨᱚᱢ ᱠᱟᱱ ᱜᱮᱭᱟ᱾ ᱫᱷᱚᱨᱚᱢ ᱫᱚ ᱮᱱᱛᱮ ᱟᱵᱚ ᱚᱱᱟ ᱫᱚ ᱨᱚᱝ ᱥᱟᱭᱤᱰ ᱫᱷᱚᱨᱚᱢ ᱦᱩᱭᱮᱱ ᱛᱟᱵᱚᱱᱟ ᱟᱵᱚ ᱥᱟᱱᱛᱟᱲ ᱞᱟᱹᱜᱤᱫ ᱛᱮᱫᱚ᱾ ᱦᱮᱸ᱾ ᱦᱮᱸ, ᱟᱵᱚ ᱥᱟᱱᱛᱟᱲ ᱦᱚᱯᱚᱱ ᱞᱟᱹᱜᱤᱫ ᱛᱮᱫᱚ ᱫᱷᱚᱨᱚᱢ ᱫᱚ ᱟᱵᱚᱣᱟᱜ ᱫᱚ ᱚᱱᱟ ᱫᱚ ᱟᱵᱚ ᱥᱟᱱᱛᱟᱲ ᱦᱤᱥᱟᱹᱵ ᱛᱮᱫᱚ ᱨᱚᱝ ᱥᱟᱭᱤᱰ ᱠᱟᱱᱟ, ᱚᱱᱟ ᱫᱚ ᱮᱴᱟᱜ ᱥᱟᱭᱤᱰ ᱨᱮ ᱪᱟᱞᱟᱣ ᱮᱱᱟ᱾ ᱚᱱᱟ ᱫᱚ ᱟᱵᱚ ᱢᱟᱹᱡᱷᱤ ᱛᱷᱟᱱ, ᱡᱟᱦᱮᱨ ᱛᱷᱟᱱ ᱠᱷᱚᱡ ᱦᱚᱸᱠᱚ ᱚᱪᱚᱜᱚᱜ ᱠᱟᱱᱟ ᱟᱨ ᱢᱟᱹᱡᱷᱤ ᱯᱟᱨᱟᱱᱤᱠ ᱠᱷᱚᱡ ᱦᱚᱸᱠᱚ ᱚᱪᱚᱜᱚᱜ ᱠᱟᱱᱟ᱾ ᱟᱪᱪᱷᱟ᱾ ᱟᱫᱚ ᱚᱱᱟ ᱫᱚ ᱥᱟᱱᱛᱟᱲ ᱦᱚᱯᱚᱱᱟᱜ ᱫᱷᱚᱨᱚᱢ ᱫᱚ ᱵᱟᱝ ᱦᱩᱭ ᱞᱮᱱᱟ ᱛᱚ᱾ ᱥᱟᱱᱛᱟᱲ ᱦᱚᱯᱚᱱᱟᱜ ᱫᱷᱚᱨᱚᱢ ᱫᱚ ᱦᱩᱭᱩᱜ ᱠᱟᱱᱟ ᱢᱟᱹᱡᱷᱤ ᱛᱷᱟᱱ, ᱡᱟᱦᱮᱨ ᱛᱷᱟᱱ, ᱢᱟᱹᱡᱷᱤ ᱯᱟᱨᱟᱱᱤᱠ ᱩᱢᱩᱞ ᱨᱮᱠᱚ ᱛᱟᱦᱮᱱᱟ᱾ ᱦᱮᱸ᱾ ᱟᱫᱚ ᱵᱚᱞᱮ ᱮᱱᱦᱚᱸ ᱫᱷᱚᱨᱚᱢ ᱫᱚ ᱫᱷᱚᱨᱚᱢ ᱠᱟᱱ ᱜᱮᱭᱟ ᱥᱮ ᱪᱮᱫ ᱞᱮᱠᱟ? ᱫᱷᱚᱨᱚᱢ ᱫᱚ ᱮᱱᱛᱮᱫ ᱚᱱᱟᱨᱮ ᱡᱤᱣᱤ ᱨᱮᱱᱟᱜ ᱫᱟᱭᱟ ᱵᱟᱹᱱᱩᱜ ᱠᱷᱟᱡ ᱫᱚ ᱫᱷᱚᱨᱚᱢ ᱫᱚ ᱪᱤᱠᱟᱛᱮ ᱦᱩᱭᱩᱜᱼᱟ? ᱦᱮᱸ᱾ ᱡᱤᱣᱤ ᱨᱮᱱᱟᱜ ᱫᱟᱭᱟ ᱵᱟᱹᱱᱩᱜᱼᱟ᱾ ᱦᱚᱸ, ᱟᱫᱚ ᱦᱮᱸᱫᱟ ᱵᱟ, ᱟᱪᱪᱷᱟ, ᱟᱨᱦᱚᱸ ᱢᱤᱫᱴᱮᱡ ᱠᱟᱛᱷᱟ, ᱚᱱᱟ ᱡᱤᱣᱤ ᱨᱮᱭᱟᱜ ᱫᱟᱭᱟ ᱵᱟᱢ ᱞᱟᱹᱭ, ᱡᱤᱣᱤ ᱨᱮᱭᱟᱜ ᱫᱟᱭᱟᱢ ᱞᱟᱹᱭ ᱠᱮᱫᱟ᱾ ᱪᱮᱫ ᱞᱮᱠᱟ ᱱᱚᱰᱮ ᱢᱟᱹᱡᱷᱤ ᱛᱷᱟᱱ ᱠᱚᱨᱮ, ᱡᱟᱦᱮᱨ ᱛᱷᱟᱱ ᱠᱚᱨᱮ ᱱᱩᱠᱩ ᱚᱠᱟ ᱫᱚ ᱥᱤᱢ ᱠᱚ, ᱯᱟᱨᱣᱟ ᱠᱚ ᱥᱮ ᱮᱢᱟᱱ ᱛᱮᱭᱟᱜ ᱠᱚ ᱱᱩᱠᱩ ᱠᱚ ᱜᱚᱡ ᱮᱫ ᱠᱚ, ᱛᱚᱵᱮ ᱱᱚᱣᱟ ᱫᱚ ᱪᱮᱫ ᱞᱮᱠᱟ ᱛᱚᱵᱮ? ᱱᱤᱭᱟᱹ ᱫᱚ ᱵᱟᱝ ᱥᱟᱹᱦᱤᱭᱟ᱾ ᱱᱤᱭᱟᱹ ᱫᱚ ᱥᱤᱢ ᱯᱟᱣᱨᱟ ᱠᱚ ᱜᱚᱡ ᱮᱫ ᱠᱚ, ᱱᱤᱭᱟᱹ ᱫᱚ ᱵᱟᱝ ᱥᱟᱹᱦᱤᱭᱟ᱾ ᱱᱤᱭᱟᱹ ᱫᱚ ᱫᱷᱚᱨᱚᱢ ᱨᱮᱫᱚ ᱵᱟᱝ ᱡᱚᱭᱮᱱᱴᱚᱜᱼᱟ᱾ ᱦᱮᱸ᱾ ᱟᱨ ᱛᱚᱵᱮ ᱢᱮᱨᱚᱢ ᱠᱚᱦᱚᱸ ᱠᱚ, ᱱᱩᱠᱩ ᱠᱚ ᱤᱭᱟᱹᱭᱮᱫ ᱠᱚ, ᱢᱟᱜ ᱮᱫ ᱠᱚ᱾ ᱱᱤᱭᱟᱹ ᱦᱚᱸ ᱮᱱᱛᱮ ᱱᱤᱭᱟᱹ ᱫᱚ ᱫᱷᱚᱨᱚᱢ ᱨᱮᱫᱚ ᱡᱚᱭᱮᱱᱴ ᱫᱚ ᱵᱟᱹᱱᱩᱜᱼᱟ᱾ ᱟᱪᱪᱷᱟ᱾ ᱟᱡᱛᱮ ᱢᱮᱛᱟᱣᱟᱜ ᱠᱟᱱ ᱠᱷᱟᱡ ᱫᱚ ᱢᱮᱛᱟᱣᱟᱜ ᱠᱟᱱᱟ, ᱞᱮᱠᱤᱱ ᱜᱩᱨᱩ ᱱᱤᱭᱟᱹ ᱛᱮᱫᱚ ᱵᱟᱠᱚ ᱢᱮᱛᱟᱣᱟᱜᱼᱟ ᱚᱱᱟ ᱫᱚ᱾ ᱦᱮᱸ᱾ ᱟᱫᱚ ᱪᱮᱫᱟᱜ, ᱜᱩᱨᱩ ᱦᱮᱸ, ᱟᱫᱚ ᱛᱚᱵᱮ ᱪᱮᱫᱟᱜ ᱠᱚ ᱱᱚᱣᱟ ᱠᱚ ᱢᱟᱜ ᱮᱫ ᱠᱚᱣᱟ ᱚᱸᱰᱮ? ᱱᱤᱭᱟᱹ ᱫᱚᱠᱚ ᱢᱟᱜ ᱮᱫ ᱠᱚᱣᱟ ᱠᱚ, ᱱᱤᱭᱟᱹ ᱫᱚ ᱢᱤᱫᱴᱮᱡ ᱟᱠᱚᱣᱟᱜ ᱢᱮᱱ ᱛᱮᱠᱚ ᱢᱟᱜ ᱮᱫ ᱠᱚᱣᱟ, ᱟᱨ ᱱᱤᱛᱤ ᱨᱮᱫᱚ, ᱫᱷᱚᱨᱚᱢ ᱨᱮᱫᱚ ᱡᱚᱲᱟᱣ ᱫᱚ ᱵᱟᱹᱱᱩᱜᱼᱟ ᱱᱤᱭᱟᱹ ᱫᱚ᱾ ᱫᱷᱚᱨᱚᱢ ᱨᱮ ᱡᱚᱲᱟᱣ ᱫᱚ ᱵᱟᱹᱱᱩᱜᱼᱟ ᱱᱤᱭᱟᱹ ᱫᱚ᱾ ᱫᱷᱚᱨᱚᱢ ᱫᱚ ᱱᱚᱝᱠᱟᱱ ᱡᱤᱱᱤᱥ ᱠᱟᱱᱟ, ᱫᱟᱭᱟ ᱦᱤ ᱫᱷᱚᱨᱚᱢ᱾ ᱟᱪᱪᱷᱟ᱾ ᱟᱨ ᱫᱟᱭᱟ ᱵᱟᱢ ᱵᱟᱹᱱᱩᱜ ᱛᱟᱢ ᱠᱷᱟᱡ ᱫᱚ ᱠᱷᱟᱹᱞᱤ ᱟᱢ ᱱᱤᱭᱟᱹ ᱫᱷᱟᱹᱨᱛᱤ ᱨᱮ ᱧᱮᱞ ᱟᱵᱚ ᱡᱮ ᱢᱤᱫᱴᱮᱡ ᱢᱟᱱᱣᱟ ᱫᱚᱠᱚ ᱢᱟᱱᱟᱣᱮᱭᱟ ᱪᱟᱸᱫᱚ, ᱟᱨ ᱚᱱᱟ ᱞᱮᱠᱟᱛᱮ ᱟᱵᱚ ᱵᱚ ᱪᱟᱞᱟᱜ ᱠᱟᱱᱟ᱾ ᱟᱨ ᱢᱤᱫᱴᱮᱡ ᱫᱚ ᱢᱟᱱᱚᱵ ᱟᱨ ᱫᱟᱱᱚᱵ ᱢᱮᱱᱟᱜᱼᱟ ᱥᱮ ᱵᱟᱝ? ᱢᱟᱱᱚᱵ ᱟᱨ ᱫᱟᱱᱚᱵ᱾ ᱟᱫᱚ ᱚᱱᱟ ᱡᱮ ᱡᱤᱣᱤ ᱚᱠᱚᱭ ᱞᱚᱠᱥᱟᱱᱮᱫ ᱠᱟᱱ, ᱚᱱᱟ ᱫᱚ ᱫᱟᱱᱚᱵ ᱛᱮ ᱪᱟᱞᱟᱣ ᱮᱱᱟ, ᱢᱟᱱᱣᱟ ᱞᱮᱠᱟ ᱠᱟᱹᱢᱤ ᱫᱚ ᱵᱟᱝ ᱦᱩᱭ ᱞᱮᱱᱟ᱾ ᱫᱟᱱᱚᱵ, ᱡᱮᱭᱥᱮ ᱠᱤ ᱨᱟᱠᱥᱚᱥ ᱠᱟᱹᱢᱤ᱾ ᱦᱳᱭ, ᱟᱨ ᱟᱵᱚ ᱫᱚ ᱢᱟᱱᱣᱟ ᱠᱟᱱᱟ ᱵᱚ, ᱢᱟᱱᱣᱟ ᱞᱮᱠᱟᱛᱮ ᱟᱵᱚ ᱵᱚ ᱪᱟᱞᱟᱜᱼᱟ, ᱢᱟᱱᱣᱟ ᱞᱮᱠᱟᱛᱮ ᱫᱷᱚᱨᱚᱢ ᱠᱟᱛᱷᱟ ᱵᱚ ᱨᱚᱲᱟ, ᱚᱱᱟ ᱠᱟᱱᱟ ᱫᱷᱚᱨᱚᱢ ᱫᱚ᱾ ᱟᱫᱚ ᱠᱚ ᱢᱮᱱᱮᱫ ᱠᱟᱱ ᱵᱚᱞᱮ ᱟᱵᱚ ᱦᱚᱲ ᱦᱚᱯᱚᱱᱟᱜ ᱫᱚ ᱚᱱᱟ ᱤᱭᱟᱹ ᱩᱱᱠᱩ ᱢᱮᱨᱚᱢ ᱢᱟᱜ ᱥᱮ ᱥᱤᱢ ᱯᱟᱨᱣᱟ ᱵᱚᱸᱜᱟᱭ, ᱚᱱᱟ ᱠᱟᱱ ᱜᱮᱭᱟ ᱟᱵᱚᱣᱟᱜ ᱫᱚ ᱫᱷᱚᱨᱚᱢ ᱫᱚ᱾ ᱵᱟᱭ ᱦᱩᱭ ᱫᱟᱲᱮᱭᱟᱜᱼᱟ᱾ ᱚᱠᱚᱭᱴᱟᱜ ᱜᱩᱨᱩᱭ ᱞᱟᱹᱭᱟᱫ ᱵᱚᱱᱟ? ᱜᱩᱨᱩ ᱦᱚᱸᱛᱚ ᱦᱩᱭᱩᱜ ᱡᱟᱹᱨᱩᱲᱟ᱾ ᱚᱱᱠᱟ ᱠᱚ ᱢᱮᱱ ᱮᱫᱟ ᱵᱚᱞᱮ, ᱟᱫᱚ ᱵᱟᱝ ᱫᱚ ᱚᱠᱚᱭᱴᱟᱜ ᱜᱩᱨᱩᱭ ᱞᱟᱹᱭᱟᱫ ᱵᱚᱱᱟ? ᱜᱩᱨᱩ ᱦᱚᱸ ᱦᱩᱭᱩᱜ ᱡᱟᱹᱨᱩᱲᱟ᱾ ᱚᱠᱚᱭᱴᱟᱜ ᱜᱩᱨᱩᱭ ᱯᱨᱚᱪᱟᱨᱮᱫ ᱛᱟᱵᱚᱱᱟ, ᱚᱱᱟ ᱩᱱᱤ ᱜᱩᱨᱩ ᱦᱚᱸᱭ ᱦᱩᱭᱩᱜ ᱡᱟᱹᱨᱩᱲᱟ᱾ ᱵᱚᱞᱮ ᱟᱵᱚᱣᱟᱜ ᱫᱚ ᱱᱤᱭᱟᱹ ᱠᱟᱱ ᱛᱟᱵᱚᱱᱟ, ᱮᱱᱟ ᱥᱚᱛ ᱡᱩᱜᱽ ᱠᱷᱚᱡ ᱠᱟᱛᱷᱟᱭ ᱞᱟᱹᱭ ᱛᱟᱵᱚᱱᱟ᱾ ᱟᱵᱚ ᱚᱠᱟ ᱨᱮᱵᱚ ᱛᱟᱦᱮᱸ ᱠᱟᱱᱟ, ᱪᱮᱫ ᱞᱮᱠᱟ ᱵᱚ ᱛᱟᱦᱮᱸ ᱠᱟᱱᱟ, ᱪᱮᱫ ᱞᱮᱠᱟᱛᱮ ᱟᱵᱚᱣᱟᱜ ᱱᱤᱭᱟᱹ ᱠᱚ ᱦᱮᱡ ᱮᱱᱟᱱ ᱛᱟᱵᱚᱱᱟ, ᱚᱱᱟ ᱠᱚ ᱯᱩᱨᱟᱹᱯᱩᱨᱤ ᱠᱟᱛᱷᱟ ᱠᱚ ᱞᱟᱹᱭ ᱟᱵᱚᱱᱟ ᱛᱚᱵᱮ ᱥᱮ᱾ ᱚᱱᱟ ᱛᱮᱢᱟ ᱮᱱᱟᱱ ᱨᱤᱧ ᱵᱟᱠᱷᱮᱬ ᱟᱠᱟᱫ, ᱜᱩᱨᱩ ᱡᱚᱱᱟᱜ ᱵᱚᱱ ᱵᱟᱪᱷᱟᱣ ᱠᱟᱛᱮ ᱟᱨ ᱫᱟᱜ ᱫᱚᱵᱚᱱ ᱧᱩᱭᱟ ᱪᱷᱟᱠᱟᱣ ᱠᱟᱛᱮ᱾ ᱡᱟᱦᱟᱸᱭ ᱜᱩᱨᱩ ᱜᱮ ᱛᱤᱱ ᱜᱩᱱ ᱪᱟᱨ ᱵᱮᱫ ᱯᱩᱱᱟ ᱡᱩᱜᱽ ᱨᱮᱱᱟᱜ ᱯᱩᱨᱟᱹᱯᱩᱨᱤ ᱠᱟᱛᱷᱟᱭ ᱞᱟᱹᱭᱟ, ᱩᱱᱤ ᱠᱟᱱᱟᱭ ᱫᱷᱚᱨᱚᱢ ᱜᱩᱨᱩ᱾ ᱟᱫᱚ ᱯᱩᱱ ᱡᱩᱜᱽ ᱨᱮᱱᱟᱜ ᱥᱚᱛ ᱡᱩᱜᱽ, ᱛᱨᱮᱛᱟ ᱡᱩᱜᱽ, ᱫᱟᱯᱚᱨ ᱡᱩᱜᱽ, ᱠᱚᱞᱤ ᱡᱩᱜᱽ, ᱪᱟᱨ ᱡᱩᱜᱽ ᱨᱮᱱᱟᱜ ᱠᱟᱛᱷᱟ ᱟᱵᱚ ᱥᱟᱱᱛᱟᱲ ᱥᱚᱢᱟᱡᱽ ᱨᱮ ᱦᱮᱱᱟᱜᱼᱟ᱾ ᱩᱱᱤ ᱠᱷᱟᱹᱞᱤ ᱠᱚ ᱢᱮᱱᱟ ᱮᱱᱛᱮᱫ, ᱱᱚᱜᱼᱚᱭ ᱟᱵᱚ ᱱᱤᱭᱟᱹ ᱥᱚᱛ ᱡᱩᱜᱽ ᱨᱮᱱᱟᱜ ᱪᱟᱨ ᱡᱩᱜᱽ ᱨᱮᱱᱟᱜ ᱠᱟᱛᱷᱟᱧ ᱞᱟᱹᱭ ᱠᱮᱫ ᱥᱮᱧ ᱢᱮᱱ ᱠᱮᱫ᱾ ᱟᱨ ᱱᱤᱭᱟᱹ ᱠᱟᱛᱷᱟ ᱚᱠᱚᱭᱴᱟᱜ ᱠᱚ ᱞᱟᱹᱭ ᱵᱚᱱᱟ ᱢᱮᱱᱛᱮ, ᱱᱤᱭᱟᱹ ᱡᱮᱭᱥᱮ ᱠᱤ ᱥᱤᱢ ᱯᱩᱡᱟᱹ ᱥᱮ ᱢᱮᱨᱚᱢ ᱯᱩᱡᱟᱹ, ᱱᱩᱠᱩ ᱵᱚ ᱯᱩᱡᱟᱹᱭᱮᱫ ᱠᱚ, ᱱᱤᱭᱟᱹ ᱫᱚ ᱟᱵᱚᱣᱟᱜ ᱫᱷᱚᱨᱚᱢ ᱨᱮᱫᱚ ᱡᱚᱲ ᱫᱚ ᱵᱟᱹᱱᱩᱜᱼᱟ᱾ ᱱᱤᱭᱟᱹ ᱫᱚ ᱱᱚᱛᱮᱱᱟᱜ ᱠᱟᱱᱟ, ᱱᱚᱛᱮ ᱱᱤᱭᱟᱹ ᱜᱟᱝᱱᱮᱭ ᱥᱚᱲᱟᱝᱱᱮᱭ ᱱᱤᱭᱟᱹ ᱥᱟᱦᱟᱨ ᱨᱮᱱᱟᱜ ᱠᱟᱱᱟ᱾ ᱟᱫᱚ ᱠᱚ ᱢᱮᱱᱮᱫ ᱠᱟᱱ ᱵᱚᱞᱮ ᱤᱭᱟᱹ ᱠᱚ ᱵᱟᱢ, ᱩᱱᱠᱩ ᱥᱤᱢ ᱠᱚ ᱢᱮᱨᱚᱢ ᱠᱚ ᱱᱩᱠᱩ ᱠᱚ ᱵᱟᱢ ᱵᱚᱸᱜᱟᱭ ᱠᱷᱟᱡ, ᱦᱟᱺᱰᱤ ᱠᱚ ᱵᱟᱢ ᱪᱚᱰᱚᱨ ᱠᱷᱟᱡ, ᱛᱚᱵᱮ ᱫᱚ ᱟᱢ ᱫᱚ ᱤᱭᱟᱹ, ᱚᱱᱟ ᱫᱚ ᱫᱤᱠᱩ ᱠᱟᱱᱟᱢ, ᱦᱚᱲ ᱫᱚᱢ ᱵᱟᱝ ᱠᱟᱱᱟ, ᱚᱱᱠᱟᱭᱮᱫ ᱠᱟᱱ᱾ ᱟᱫᱚ ᱦᱚᱲ ᱫᱚ ᱪᱤᱠᱟᱛᱮ ᱵᱟᱝ ᱠᱟᱱᱟ? ᱫᱤᱠᱩ ᱫᱚ ᱦᱚᱲ ᱵᱟᱠᱷᱟᱱ ᱪᱤᱞᱤ ᱠᱟᱱᱟ? ᱟᱵᱚ ᱜᱮᱪᱚ ᱦᱚᱲ ᱜᱮᱪᱚ ᱮᱱᱟᱱ ᱨᱮᱱ ᱟᱫᱤ ᱡᱩᱜᱽ ᱨᱮᱱ ᱟᱹᱫᱤᱵᱟᱹᱥᱤ ᱠᱟᱱ ᱵᱚ, ᱥᱟᱱᱛᱟᱞ ᱠᱟᱱ ᱵᱚ᱾ ᱟᱵᱚ ᱴᱷᱮᱱ ᱜᱮᱪᱚ ᱚᱨᱤᱡᱤᱱᱟᱞ ᱫᱷᱚᱨᱚᱢ ᱫᱚ ᱢᱮᱱᱟᱜᱼᱟ᱾ ᱟᱪᱪᱷᱟ᱾ ᱛᱚᱵᱮ ᱜᱩᱨᱩ ᱠᱚ ᱞᱟᱹᱭ ᱟᱹᱜᱩ ᱟᱠᱟᱫ ᱵᱚᱱ, ᱛᱚᱵᱮ ᱱᱤᱭᱟᱹ ᱠᱚ ᱠᱟᱛᱷᱟ ᱫᱚ ᱚᱠᱟ ᱴᱷᱮᱡ, ᱪᱮᱫ ᱢᱚᱡᱽ ᱠᱟᱛᱷᱟ ᱜᱮᱪᱚ ᱠᱚ ᱞᱟᱹᱭ ᱟᱹᱜᱩ ᱟᱠᱟᱫ ᱜᱩᱨᱩ ᱢᱟ᱾ ᱚᱠᱚᱭᱴᱟᱜ ᱜᱩᱨᱩᱭ ᱞᱟᱹᱭᱟᱫ ᱵᱚᱱᱟ? ᱜᱩᱨᱩ ᱦᱚᱸᱛᱚ ᱦᱩᱭᱩᱜ ᱡᱟᱹᱨᱩᱲᱟ, ᱵᱚᱞᱮ ᱥᱤᱢ ᱯᱩᱡᱟᱹ, ᱯᱟᱣᱨᱟ ᱯᱩᱡᱟᱹ, ᱥᱮ ᱦᱟᱺᱰᱤ ᱯᱩᱡᱟᱹ᱾ ᱜᱩᱨᱩ ᱩᱠᱩᱨ ᱠᱚ ᱚᱱᱟ ᱨᱮᱱ? ᱟᱫᱚ ᱵᱚᱞᱮ ᱚᱱᱟ ᱤᱭᱟᱹ ᱠᱚ ᱢᱮᱱᱮᱫ ᱠᱟᱱᱟ, ᱵᱚᱞᱮ ᱚᱱᱟ ᱠᱚ ᱵᱟᱢ ᱤᱭᱟᱹᱭ ᱠᱷᱟᱱ ᱢᱟ ᱛᱚᱵᱮ ᱟᱵᱚᱣᱟᱜ ᱟᱹᱨᱤᱪᱟᱹᱞᱤ ᱜᱮᱢ ᱟᱫ ᱠᱮᱫ, ᱚᱱᱠᱟᱭᱮᱫ ᱠᱟᱱ ᱠᱚ᱾ ᱚᱠᱟᱨᱮ ᱟᱫ ᱮᱱᱟ? ᱵᱟᱪᱚ ᱟᱫ ᱠᱟᱱ᱾ ᱟᱢ ᱫᱚ ᱮᱱᱛᱮᱫ ᱟᱢᱮᱢ ᱪᱟᱞᱟᱜ ᱠᱟᱱ ᱠᱷᱟᱡ ᱫᱚ ᱚᱱᱟ ᱫᱚᱢ ᱪᱟᱞᱟᱜ ᱜᱚᱫᱟ, ᱮᱱᱛᱮᱫ ᱟᱢ ᱫᱚ ᱢᱤᱫᱴᱮᱡ ᱛᱚᱢᱚ ᱜᱩᱱ, ᱞᱮᱠᱟᱛᱮᱢ ᱪᱟᱞᱟᱜ ᱠᱟᱱᱟ, ᱛᱚᱢᱵᱚ ᱜᱩᱱ ᱨᱮᱫᱚ ᱯᱩᱱ ᱵᱟᱹᱱᱩᱜᱼᱟ᱾ ᱟᱪᱪᱷᱟ᱾ ᱟᱨ ᱯᱮᱭᱟ ᱜᱩᱱ ᱦᱮᱱᱟᱜ ᱫᱚ, ᱥᱚᱛ ᱜᱩᱱ, ᱨᱚᱡᱚ ᱜᱩᱱ, ᱛᱚᱢᱵᱚ ᱜᱩᱱ᱾ ᱟᱫᱚ ᱛᱚᱢᱵᱚ ᱜᱩᱱᱮᱢ ᱪᱟᱞᱟᱣ ᱮᱫᱟ, ᱵᱟᱹᱞᱤᱢ ᱪᱟᱲᱦᱟᱣ ᱮᱫᱟ, ᱦᱟᱺᱰᱤᱢ ᱯᱩᱡᱟᱹᱭᱮᱫᱟ, ᱚᱱᱟᱨᱮ ᱯᱩᱱ ᱠᱟᱛᱷᱟ ᱫᱚ ᱵᱟᱹᱱᱩᱜ ᱛᱟᱢᱟ᱾ ᱯᱩᱱ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ ᱫᱚ ᱵᱟᱭ ᱦᱩᱭ ᱫᱟᱲᱮᱭᱟᱜᱼᱟ᱾ ᱚᱱᱟᱛᱮ ᱡᱟᱦᱟᱸᱭᱴᱟᱜ ᱜᱮ ᱢᱮᱱ ᱪᱚᱝ ᱥᱮ, ᱦᱮᱸ, ᱯᱩᱱ ᱨᱮᱱᱟᱜ ᱠᱟᱛᱷᱟ ᱵᱟᱝ ᱦᱩᱭᱩᱜᱼᱟ᱾ ᱫᱷᱚᱨᱚᱢ ᱠᱟᱛᱷᱟ ᱵᱟᱝ ᱦᱩᱭᱩᱜᱼᱟ᱾ ᱚᱱᱟ ᱫᱚ ᱵᱟᱹᱞᱤᱢ ᱯᱩᱡᱟᱹ ᱠᱮᱫ ᱠᱷᱟᱡ, ᱦᱟᱺᱰᱤ ᱠᱚᱢ ᱫᱩᱞ ᱠᱮᱫ ᱠᱷᱟᱡ ᱫᱚ ᱚᱱᱟ ᱨᱮᱫᱚ ᱫᱷᱚᱨᱚᱢ ᱠᱟᱛᱷᱟ ᱫᱚ ᱵᱟᱝ ᱡᱚᱲᱟᱣ ᱦᱚᱪᱚ᱾ ᱟᱨ ᱚᱠᱚᱭᱴᱟᱜ ᱜᱩᱨᱩᱭ ᱞᱟᱹᱭᱮᱫ ᱠᱟᱱ ᱠᱷᱟᱡ ᱚᱱᱟ, ᱩᱱᱤ ᱦᱚᱸ ᱮᱱᱛᱮ ᱞᱟᱹᱭ ᱦᱚᱪᱚᱝ ᱜᱮ, ᱚᱠᱟ ᱠᱷᱚᱡ ᱮ ᱞᱟᱹᱭᱫᱟ, ᱮᱱᱛᱮ ᱥᱚᱛ ᱡᱩᱜᱽ ᱠᱷᱚᱡ ᱮ ᱞᱟᱹᱭᱫᱟ ᱥᱮ ᱱᱮᱛᱮ ᱠᱷᱚᱡ ᱮ ᱞᱟᱹᱭᱫᱟ᱾ ᱟᱨ ᱚᱠᱟ ᱞᱮᱠᱟᱱ ᱜᱩᱨᱩ ᱠᱚᱠᱚ ᱦᱩᱭᱩᱜ ᱠᱟᱱ ᱛᱟᱵᱚᱱᱟ, ᱢᱚᱡᱽ ᱠᱟᱛᱷᱟ ᱟᱵᱚ ᱥᱟᱱᱛᱟᱞ ᱠᱚ ᱵᱩᱡᱷᱟᱹᱣ ᱵᱚᱱᱟ ᱛᱚ᱾ ᱠᱷᱟᱹᱞᱤ ᱚᱱᱟ ᱢᱤᱰᱤᱭᱟ ᱨᱮ ᱥᱮ ᱱᱮᱴ ᱨᱮ ᱧᱮᱞ ᱠᱟᱛᱮ ᱜᱮ ᱦᱟᱸᱰᱮ ᱵᱟᱜ ᱱᱟᱸᱰᱮ ᱵᱟᱜ ᱠᱚ ᱞᱟᱹᱭ ᱵᱚᱱᱟ, ᱚᱱᱟ ᱛᱮᱜᱮ ᱦᱩᱭᱱᱟ᱾ ᱟᱫᱚ ᱦᱮᱸᱫᱟ ᱵᱟ, ᱟᱪᱪᱷᱟ, ᱟᱢ ᱚᱱᱠᱟᱢ ᱞᱟᱹᱭᱫᱟ, ᱟᱫᱚ ᱟᱨ ᱱᱤᱛᱚᱜ ᱠᱟᱹᱨᱤᱵ ᱠᱟᱹᱨᱤᱵ ᱜᱚᱴᱟ ᱟᱛᱳ ᱨᱮᱧ ᱧᱮᱞᱮᱫ ᱠᱚᱣᱟ, ᱵᱚᱞᱮ ᱱᱚᱣᱟ ᱠᱚ ᱢᱟᱹᱡᱷᱤ ᱛᱷᱟᱱ, ᱡᱟᱦᱮᱨ ᱛᱷᱟᱱ, ᱱᱚᱣᱟ ᱠᱚ ᱡᱟᱭᱜᱟ ᱨᱮ ᱠᱚ ᱱᱩᱠᱩ ᱥᱤᱢ ᱠᱚ ᱯᱟᱨᱣᱟ ᱠᱚᱠᱚ ᱵᱚᱸᱜᱟᱭᱮᱫ ᱠᱚᱣᱟ᱾ ᱟᱫᱚ ᱡᱚᱵ ᱚᱱᱟ ᱵᱟᱝ ᱠᱷᱟᱱ ᱠᱷᱟᱡ ᱩᱱᱠᱩ ᱪᱮᱫᱟᱜ ᱠᱚ ᱤᱭᱟᱹᱭᱮᱫᱟ? ᱪᱮᱫᱟᱜ ᱵᱟᱠᱚ ᱚᱱᱟ ᱠᱚ ᱩᱱᱠᱩ ᱫᱚ ᱚᱱᱟ ᱨᱮᱱ ᱜᱩᱨᱩ ᱵᱟᱹᱱᱩᱜ ᱠᱚᱣᱟ, ᱩᱱᱠᱩ ᱫᱚ ᱧᱮᱞ ᱟᱹᱜᱩ ᱛᱮᱠᱚ ᱠᱟᱹᱢᱤ ᱠᱟᱱᱟ᱾ ᱫᱷᱚᱨᱚᱢ ᱠᱟᱛᱷᱟ ᱫᱚ ᱚᱸᱰᱮ ᱫᱚ ᱡᱚᱲ ᱫᱚ ᱵᱟᱹᱱᱩᱜᱼᱟ᱾ ᱦᱮᱸ᱾ ᱦᱳᱭ, ᱧᱮᱞ ᱟᱹᱜᱩ ᱛᱮ᱾ ᱦᱮᱸ᱾ ᱱᱚᱝᱠᱟ ᱠᱚ ᱧᱮᱞ ᱟᱹᱜᱩ ᱠᱟᱫᱟ, ᱚᱱᱟ ᱠᱟᱛᱷᱟ ᱠᱟᱱᱟ᱾ ᱟᱫᱚ ᱛᱚᱵᱮ ᱢᱟ ᱚᱱᱟ ᱦᱤᱥᱟᱹᱵ ᱛᱮᱢᱟ ᱩᱱᱠᱩ ᱢᱟ ᱫᱷᱚᱨᱚᱢ ᱠᱷᱚᱡ ᱟᱹᱰᱤ ᱟᱸᱴ ᱠᱚ ᱞᱮᱸᱡᱮᱫ ᱟᱠᱟᱱᱟ᱾ ᱞᱮᱸᱡᱮᱫ ᱜᱮᱭᱟ ᱠᱚ᱾ ᱫᱷᱚᱨᱚᱢ ᱫᱚ ᱚᱱᱠᱟ ᱫᱚ ᱵᱟᱝ ᱦᱩᱭᱩᱜᱼᱟ, ᱵᱚᱞᱮ ᱵᱟᱹᱞᱤᱢ ᱯᱩᱡᱟᱹ ᱠᱮᱫ, ᱦᱮᱸ᱾ ᱡᱮᱭᱥᱮ ᱠᱤ ᱵᱟᱹᱞᱤᱢ ᱯᱩᱡᱟᱹᱭᱮᱫ ᱠᱟᱱ ᱠᱷᱟᱡ ᱫᱚ ᱚᱸᱰᱮ ᱫᱚ ᱫᱷᱚᱨᱚᱢ ᱫᱚ ᱵᱟᱭ ᱡᱚᱢᱮᱴᱚᱜᱼᱟ᱾ ᱦᱮᱸ᱾ ᱪᱟᱸᱫᱚ ᱠᱟᱛᱷᱟ ᱫᱚ ᱚᱸᱰᱮ ᱫᱚ ᱵᱟᱝ ᱡᱚᱢᱮᱴᱚᱜᱼᱟ᱾ ᱦᱮᱸ᱾ ᱫᱷᱚᱨᱚᱢ ᱠᱟᱛᱷᱟ ᱨᱮᱫᱚ ᱢᱮᱱᱟᱜᱼᱟ, ᱫᱷᱚᱨᱚᱢ ᱫᱷᱚᱨᱚᱢ ᱨᱚᱲ ᱢᱮ, ᱫᱷᱚᱨᱚᱢ ᱫᱷᱚᱨᱚᱢ ᱪᱟᱞᱟᱜ ᱢᱮ, ᱫᱷᱚᱨᱚᱢ ᱫᱷᱚᱨᱚᱢ ᱵᱮᱣᱦᱟᱨ ᱢᱮ, ᱫᱷᱚᱨᱚᱢ ᱫᱷᱚᱨᱚᱢ ᱠᱟᱹᱢᱤ ᱢᱮ, ᱟᱨ ᱢᱚᱡᱟᱜ ᱯᱩᱡᱟᱹᱭ ᱢᱮ᱾ ᱦᱮᱸ᱾ ᱛᱚᱵᱮ, ᱦᱮᱸ, ᱠᱟᱭᱨᱟ, ᱵᱟᱦᱟ᱾ ᱦᱮᱸ, ᱟᱪᱪᱷᱟ, ᱛᱚᱵᱮ ᱚᱱᱟ ᱚᱠᱟ ᱫᱚ ᱢᱮᱨᱚᱢ ᱠᱚ ᱥᱮ ᱥᱤᱢ ᱠᱚ, ᱯᱟᱨᱣᱟ ᱠᱚ ᱥᱮ ᱥᱩᱠᱨᱤ ᱠᱚ ᱮᱢᱟᱱ ᱛᱮ ᱱᱩᱠᱩ ᱠᱚ ᱯᱩᱡᱟᱹᱜ ᱠᱟᱱᱟ, ᱛᱚᱵᱮ ᱚᱱᱟ ᱫᱚ ᱪᱟᱸᱫᱚ ᱫᱚ ᱵᱟᱭ ᱟᱛᱟᱝ ᱮᱫᱟ ᱥᱮ ᱪᱮᱫ ᱞᱮᱠᱟ? ᱚᱱᱟ ᱫᱚ ᱵᱟᱭ ᱟᱛᱟᱝᱟ ᱪᱟᱸᱫᱚ ᱫᱚ᱾ ᱛᱚᱵᱮ ᱚᱱᱟ ᱫᱚ ᱟᱹᱣᱲᱤ ᱜᱮ ᱯᱩᱡᱟᱹ ᱦᱩᱭᱩᱜ ᱠᱟᱱᱟ? ᱚᱱᱟ ᱫᱚ ᱩᱱᱠᱩ, ᱩᱱᱤ ᱨᱮᱱ ᱠᱟᱱ ᱜᱮᱭᱟ ᱠᱚ, ᱩᱱᱠᱩ ᱵᱷᱩᱛ ᱯᱤᱨᱤᱛ ᱢᱮᱱᱟᱜ ᱠᱚ, ᱵᱚᱸᱜᱟ ᱠᱚ᱾ ᱦᱳᱭ, ᱩᱱᱠᱩ ᱠᱚ ᱚᱸᱰᱮ ᱫᱚᱠᱚ ᱧᱟᱢ ᱮᱫᱟ᱾ ᱩᱱᱠᱩ ᱠᱚ ᱧᱟᱢ ᱮᱫᱟ ᱚᱱᱟ ᱫᱚ? ᱦᱳᱭ᱾ ᱦᱮᱸ᱾ ᱩᱱᱠᱩ ᱵᱷᱩᱛ ᱯᱤᱨᱤᱛ᱾ ᱟᱪᱪᱷᱟ᱾ ᱦᱳᱭ᱾ ᱚᱸᱰᱮ ᱫᱚ ᱪᱟᱸᱫᱳᱣᱟᱜ ᱤᱭᱟᱹ ᱫᱚ ᱵᱟᱝ ᱦᱩᱭ ᱞᱮᱱᱟ᱾ ᱪᱟᱸᱫᱳ ᱢᱟ ᱥᱨᱤᱥᱴᱤ ᱫᱟᱛᱟ ᱠᱟᱱᱟᱭ᱾ ᱟᱪᱪᱷᱟ᱾ ᱦᱮᱸ, ᱪᱟᱸᱫᱳ ᱫᱚ ᱥᱨᱤᱥᱴᱤ ᱫᱟᱛᱟ ᱠᱟᱱ ᱛᱟᱵᱚᱱᱟ, ᱟᱨ ᱥᱨᱤᱥᱴᱤ ᱫᱟᱛᱟ ᱠᱟᱱ ᱛᱟᱵᱚᱱᱟᱭ, ᱟᱨ ᱩᱱᱤ ᱫᱚ ᱚᱸᱰᱮ ᱫᱚ ᱚᱱᱟ ᱨᱮᱱᱟᱜ ᱥᱤᱠᱟᱨ ᱫᱚ ᱤᱭᱟᱹ ᱫᱚ ᱵᱟᱹᱱᱩᱭᱟ᱾ ᱦᱮᱸ, ᱠᱩᱥᱤ ᱫᱚ᱾ ᱢᱟᱭᱟᱢ ᱯᱩᱡᱟᱹ ᱨᱮᱫᱚ᱾ ᱟᱪᱪᱷᱟ, ᱛᱚᱵᱮ ᱵᱟ, ᱟᱪᱪᱷᱟ, ᱱᱤᱛᱚᱜ ᱢᱟ ᱢᱟᱱ ᱞᱤᱭᱟ ᱡᱟᱭ ᱮᱢ ᱞᱟᱹᱭ ᱠᱮᱫᱟ, ᱩᱱᱠᱩ ᱠᱚ ᱞᱮᱸᱡᱮᱫ ᱟᱠᱟᱱᱟ ᱡᱚᱛᱚ ᱦᱚᱲ᱾ ᱟᱫᱚ ᱠᱟᱹᱨᱤᱵ ᱠᱟᱹᱨᱤᱵ ᱜᱚᱴᱟ ᱟᱛᱳ ᱜᱮ ᱱᱤᱭᱟᱹ ᱠᱚᱨᱮᱧ ᱧᱮᱞ ᱮᱫᱟ᱾ ᱟᱫᱚ ᱠᱷᱩᱵ ᱯᱷᱟᱨᱟᱠ ᱛᱮᱜᱮ ᱚᱦᱚᱧ ᱞᱟᱹᱭ ᱠᱮᱭᱟ, ᱢᱮᱱᱠᱷᱟᱱ ᱱᱤᱭᱟᱹ ᱠᱚ ᱪᱷᱮᱛᱨᱚ ᱨᱮᱫᱚ ᱟᱹᱰᱤ ᱛᱤᱱᱟᱹᱜ ᱛᱮᱧ ᱫᱟᱬᱟ ᱧᱮᱞᱮᱫ ᱠᱚᱣᱟ, ᱠᱷᱟᱹᱞᱤ ᱚᱱᱠᱟ ᱜᱮ ᱥᱤᱢ ᱯᱟᱨᱣᱟ ᱠᱚ ᱥᱮ ᱢᱮᱨᱚᱢ ᱠᱚ ᱱᱩᱠᱩ ᱠᱚᱠᱚ ᱵᱚᱸᱜᱟᱭᱮᱫ ᱠᱚᱣᱟ ᱡᱟᱦᱮᱨ ᱛᱷᱟᱱ ᱢᱟᱺᱡᱷᱤ ᱛᱷᱟᱱ ᱠᱚᱨᱮ᱾ ᱟᱫᱚ ᱱᱩᱠᱩ ᱠᱚ ᱞᱮᱸᱡᱮᱫ ᱟᱠᱟᱱᱟ, ᱟᱫᱚ ᱱᱩᱠᱩ ᱠᱚ ᱱᱚᱛᱮ ᱥᱟᱹᱦᱤ ᱦᱚᱨ ᱛᱮ, ᱢᱚᱡᱽ ᱰᱟᱦᱟᱨ ᱛᱮ, ᱫᱷᱚᱨᱚᱢ ᱰᱟᱦᱟᱨ ᱛᱮᱠᱚ ᱦᱤᱡᱩᱜᱼᱟ ᱥᱮ ᱵᱟᱠᱚ ᱦᱤᱡᱩᱜᱼᱟ? ᱩᱱᱠᱩ ᱫᱚ, ᱩᱱᱠᱩ ᱴᱷᱮᱱ ᱫᱚ ᱜᱩᱨᱩ ᱪᱟᱞᱟᱜ ᱦᱩᱭᱩᱜᱼᱟ, ᱜᱩᱨᱩ ᱩᱱᱠᱩ ᱵᱩᱡᱷᱟᱹᱣ ᱠᱚ ᱦᱩᱭᱩᱜᱼᱟ᱾ ᱜᱩᱨᱩ ᱩᱱᱠᱩ ᱴᱷᱮᱱ ᱪᱟᱞᱟᱣ ᱠᱟᱛᱮ, ᱩᱱᱠᱩ ᱜᱩᱨᱩ ᱚᱠᱚᱭᱴᱟᱜ ᱜᱩᱨᱩ ᱥᱚᱫ ᱜᱩᱱ ᱛᱮ ᱪᱟᱞᱟᱜ ᱠᱟᱱᱟ, ᱥᱚᱫ ᱜᱩᱱ, ᱥᱚᱫ ᱜᱩᱱ ᱨᱮᱱᱟᱜ ᱠᱟᱛᱷᱟᱭ ᱞᱟᱹᱭ ᱫᱟᱲᱮᱭᱟᱜ ᱠᱟᱱᱟ, ᱥᱚᱫ ᱵᱤᱪᱟᱹᱨ, ᱥᱚᱫ ᱠᱟᱹᱢᱤ, ᱥᱚᱫ ᱵᱮᱣᱦᱟᱨ᱾ ᱛᱚ ᱚᱱᱠᱟᱱ ᱜᱩᱨᱩ ᱠᱚ ᱪᱟᱞᱟᱜᱼᱟ, ᱛᱚ ᱢᱟᱱᱮ ᱩᱱᱠᱩ ᱴᱷᱮᱱ ᱫᱚ ᱯᱚᱨᱤᱵᱚᱨᱛᱚᱱ ᱦᱩᱭᱩᱜᱼᱟ, ᱟᱨ ᱠᱷᱟᱡ ᱫᱚ ᱯᱚᱨᱤᱵᱚᱨᱛᱚᱱ ᱫᱚ ᱩᱱᱠᱩ ᱴᱷᱮᱱ ᱫᱚ ᱵᱟᱝ ᱦᱩᱭᱩᱜᱼᱟ᱾ ᱜᱩᱨᱩ ᱱᱤᱭᱮ ᱛᱮᱜᱮ ᱡᱟᱦᱟᱱᱟᱜ ᱯᱚᱨᱤᱵᱚᱨᱛᱚᱱ ᱫᱚ ᱦᱩᱭᱩᱜᱼᱟ᱾ ᱟᱪᱪᱷᱟ᱾ ᱦᱳᱭ᱾ ᱟᱫᱚ ᱚᱱᱠᱟᱱ ᱜᱩᱨᱩ ᱴᱷᱮᱡ ᱵᱟᱠᱚ, ᱩᱱᱠᱩ ᱴᱷᱮᱡ ᱯᱨᱚᱪᱟᱨ ᱵᱟᱝ ᱦᱩᱭ ᱟᱠᱟᱱᱟ, ᱟᱨ ᱥᱮ ᱵᱟᱠᱚ ᱧᱟᱢ ᱟᱠᱟᱫᱟ ᱚᱱᱠᱟᱱ ᱠᱟᱛᱷᱟ᱾ ᱟᱫᱚ ᱟᱵᱚ ᱫᱚ ᱜᱩᱨᱩ ᱱᱤᱭᱮ ᱛᱮᱜᱮ ᱛᱚ ᱡᱟᱦᱟᱱᱟᱜ ᱫᱚᱵᱚ ᱪᱮᱫ ᱫᱟ, ᱥᱮ ᱡᱟᱦᱟᱱᱟᱜ ᱫᱚᱵᱚ ᱧᱟᱢ ᱫᱟᱲᱮᱭᱟᱜ ᱠᱟᱱᱟ᱾ ᱟᱫᱚ ᱜᱩᱨᱩ ᱩᱱᱠᱩ ᱨᱮᱱ ᱚᱸᱰᱮ ᱯᱨᱚᱪᱟᱨ ᱵᱟᱝ ᱦᱩᱭ ᱠᱟᱱ ᱠᱷᱟᱡ ᱫᱚ ᱩᱱᱠᱩ ᱫᱚ ᱮᱱᱛᱮ ᱚᱱᱠᱟ ᱜᱮᱠᱚ ᱧᱮᱞ ᱟᱹᱜᱩ ᱠᱟᱫᱟ, ᱧᱮᱞ ᱟᱹᱜᱩ ᱦᱤᱥᱟᱹᱵ ᱛᱮᱜᱮ ᱠᱚ ᱠᱟᱹᱢᱤ ᱠᱟᱱᱟ᱾ ᱡᱟᱱᱠᱟᱨᱤ ᱫᱚ ᱵᱟᱠᱚ ᱧᱟᱢ ᱟᱠᱟᱫᱟ ᱩᱱᱠᱩ ᱫᱚ᱾ ᱪᱟᱸᱫᱳᱣᱟᱜ ᱠᱟᱛᱷᱟ ᱨᱮᱱᱟᱜ ᱡᱟᱱᱠᱟᱨᱤ ᱫᱚ ᱵᱟᱠᱚ ᱧᱟᱢ ᱟᱠᱟᱫᱟ᱾ ᱩᱱᱠᱩ ᱫᱚ ᱪᱤᱠᱟ ᱛᱮᱵᱚ ᱢᱮᱱᱟ, ᱱᱩᱠᱩ ᱚᱡᱷᱟ ᱜᱩᱨᱩ, ᱟᱸᱡᱚᱢ? ᱚᱡᱷᱟ ᱜᱩᱨᱩ, ᱚᱡᱷᱟ ᱜᱩᱨᱩ ᱫᱚ ᱩᱱᱠᱩ ᱫᱚ ᱪᱟᱸᱫᱳ ᱠᱟᱛᱷᱟ ᱵᱟᱠᱚ ᱞᱟᱹᱭ ᱟᱠᱟᱫᱟ᱾ ᱟᱫᱚ ᱩᱱᱠᱩ ᱫᱚ ᱩᱱᱠᱩ ᱚᱡᱷᱟ ᱜᱩᱨᱩ ᱠᱚ ᱴᱷᱮᱡ ᱜᱮᱠᱚ ᱡᱚᱭᱮᱱᱴ ᱠᱟᱱᱟ᱾ ᱚᱡᱷᱟ ᱜᱩᱨᱩ ᱫᱚ ᱩᱱᱠᱩ ᱫᱚ ᱯᱟᱹᱧᱡᱤ ᱠᱚᱠᱚ ᱧᱮᱞᱟ, ᱟᱨ ᱯᱟᱹᱧᱡᱤ ᱠᱚ ᱧᱮᱞ ᱠᱟᱛᱮ ᱚᱱᱮ ᱫᱟᱲᱮ ᱠᱚᱦᱚᱸ ᱠᱚ